ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱟᱥᱟᱲ ᱵᱚᱸᱜᱟ ᱨᱮᱭᱟᱜ 29 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱛᱮ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱢᱤᱨᱩ ᱯᱮ ᱤᱫᱤ ᱠᱟᱱ ᱥᱚᱱᱮᱨ ᱠᱷᱟᱧᱪᱟᱨ ᱫᱚ ᱵᱮᱱᱟᱣᱟᱭ ᱯᱮ, ᱥᱚᱱᱮᱨ ᱠᱷᱟᱧᱪᱟᱨ ᱫᱚ ᱵᱮᱱᱟᱣᱟᱭ ᱯᱮ᱾ ᱵᱟᱜᱟᱱ ᱵᱮᱱᱟᱣ ᱯᱮ, ᱵᱟᱦᱟ ᱵᱟᱜᱟᱱ ᱫᱟᱨᱮ ᱨᱚᱦᱚᱭ ᱯᱮ, ᱩᱞ ᱫᱟᱨᱮ᱾ ᱵᱟᱜᱟᱱ ᱵᱮᱱᱟᱣ ᱯᱮ, ᱵᱟᱦᱟ ᱵᱟᱜᱟᱱ ᱫᱟᱨᱮ ᱨᱚᱦᱚᱭ ᱯᱮ, ᱩᱞ ᱫᱟᱨᱮ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱩᱲᱤᱥᱥᱟ ᱨᱮᱭᱟᱜ ᱯᱩᱨᱤ ᱨᱮ ᱥᱨᱤ ᱡᱚᱜᱚᱱᱱᱟᱛᱷ ᱢᱚᱱᱫᱤᱨ ᱨᱮᱭᱟᱜ ᱨᱚᱛᱱᱚ ᱵᱷᱟᱱᱰᱟᱨ ᱨᱮᱭᱟᱜ ᱡᱷᱚᱛᱚᱢ ᱫᱩᱣᱟᱹᱨ ᱜᱮ ᱛᱮᱦᱮᱧ ᱠᱚ ᱡᱷᱤᱡ ᱠᱮᱫᱟ᱾ ᱛᱤᱠᱤᱱ 1 ᱴᱟᱲᱟᱝ 28 ᱴᱤᱲᱤᱡ ᱥᱮᱫ ᱱᱚᱣᱟ ᱯᱨᱚᱠᱨᱤᱭᱟ ᱮᱦᱚᱵ ᱞᱮᱱᱟ᱾ 1985 ᱥᱟᱞ ᱨᱮ ᱢᱩᱪᱟᱹᱫ ᱫᱷᱟᱣ ᱱᱚᱣᱟ ᱨᱚᱛᱱᱚ ᱵᱷᱟᱱᱰᱟᱨ ᱡᱷᱤᱡ ᱞᱮᱱ ᱛᱟᱦᱮᱸ ᱠᱟᱱ᱾ 1978 ᱥᱟᱞ ᱨᱮ ᱜᱚᱱᱚᱝᱟᱱ ᱱᱚᱣᱟ ᱨᱚᱛᱱᱚ ᱥᱟᱢᱟᱜᱽᱨᱤ ᱨᱮᱭᱟᱜ ᱞᱤᱥᱴᱤ ᱛᱮᱭᱟᱨ ᱦᱩᱭ ᱟᱠᱟᱱᱟ᱾ ᱱᱚᱣᱟ ᱨᱚᱛᱱᱚ ᱵᱷᱟᱱᱰᱟᱨ ᱨᱮ ᱟᱹᱰᱤ ᱜᱮ ᱫᱟᱢᱟᱱ ᱟᱨ ᱜᱚᱱᱚᱝᱟᱱ ᱨᱚᱛᱱᱚ ᱥᱟᱢᱟᱜᱽᱨᱤ, ᱥᱚᱱᱟ, ᱦᱤᱨᱟᱹ, ᱢᱩᱱᱤ ᱨᱚᱛᱱᱚ ᱥᱟᱶᱛᱮ ᱵᱟᱝ ᱧᱮᱞ ᱞᱮᱠᱟᱱᱟᱜ ᱥᱮ ᱵᱤᱨᱚᱞᱛᱚᱢᱚ ᱜᱚᱦᱚᱱᱟ ᱠᱚ ᱦᱮᱱᱟᱜ ᱟᱠᱟᱫᱼᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱛᱮᱦᱮᱧ ᱢᱚᱫᱽᱫᱷᱚ ᱯᱨᱚᱫᱮᱥ ᱨᱮᱭᱟᱜ ᱤᱱᱫᱳᱨ ᱨᱮ ᱮᱠ ᱯᱮᱲ ᱢᱟ ᱠᱮ ᱱᱟᱢ ᱯᱨᱚᱪᱟᱨ ᱠᱟᱹᱢᱤ ᱯᱟᱱᱛᱷᱟ ᱨᱮᱭᱟᱜ ᱮ ᱩᱰᱷᱟᱹᱣ ᱥᱟᱹᱜᱩᱱ ᱠᱟᱫᱟ᱾ ᱢᱤᱫ ᱫᱤᱱ ᱛᱮ 11 ᱞᱟᱠᱷ ᱜᱚᱴᱟᱝ ᱫᱟᱨᱮ ᱪᱟᱨᱟ ᱨᱚᱦᱚᱭ ᱠᱟᱛᱮ ᱤᱱᱫᱳᱨ ᱵᱤᱥᱥᱚ ᱨᱮᱠᱚᱨᱰ ᱨᱮ ᱛᱮᱭᱟᱨ ᱟᱠᱟᱫᱟ᱾ ᱱᱚᱣᱟ ᱫᱤᱥᱟᱹᱛᱮ ᱢᱮᱱ ᱟᱠᱟᱫᱟᱭ, ᱤᱱᱫᱳᱨ ᱯᱚᱨᱤᱪᱷᱚᱱᱱᱚ ᱥᱚᱦᱚᱨ ᱥᱟᱶ ᱥᱟᱶᱛᱮ ᱜᱨᱤᱱ ᱥᱤᱴᱤ ᱥᱚᱦᱚᱨ ᱨᱮᱱᱟᱜ ᱧᱩᱛᱩᱢᱮ ᱧᱟᱢᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱷᱟᱨᱪᱤ ᱯᱩᱡᱟᱹ ᱞᱟᱥᱟᱲᱦᱮᱫ ᱛᱮ ᱥᱟᱱᱟᱢ ᱠᱚ, ᱵᱤᱥᱮᱥ ᱠᱟᱭᱛᱮ ᱛᱨᱤᱯᱩᱨᱟ ᱨᱮᱱ ᱢᱟᱹᱱᱢᱤ ᱠᱚ ᱛᱷᱩᱢ ᱟᱹᱥᱤᱥ ᱮ ᱪᱟᱞ ᱟᱠᱟᱣᱟᱫ ᱠᱚᱣᱟ᱾ ᱥᱳᱥᱟᱞ ᱢᱤᱰᱤᱭᱟ ᱨᱮ ᱮᱢ ᱢᱤᱫ ᱵᱟᱨᱛᱮ ᱨᱮ ᱢᱮᱱ ᱟᱠᱟᱫᱟᱭ, ᱪᱚᱛᱩᱨᱫᱚᱥ ᱫᱮᱵᱚᱛᱟ ᱟᱹᱥᱤᱥ ᱥᱚᱵ ᱥᱚᱢᱚᱭ ᱜᱮ ᱢᱟᱹᱱᱢᱤ ᱠᱚ ᱥᱟᱶᱨᱮ ᱛᱟᱦᱮᱱᱟ᱾ ᱫᱮᱵᱚᱛᱟᱣᱟᱜ ᱫᱟᱭᱟᱛᱮ ᱫᱤᱥᱩᱣᱟᱹ ᱠᱚᱣᱟᱜ ᱥᱚᱢᱨᱤᱫᱷᱤ ᱟᱨ ᱥᱚᱢᱯᱨᱤᱛᱤ ᱵᱚᱡᱟᱭ ᱛᱟᱦᱮᱱᱟ ᱢᱮᱱᱛᱮ ᱦᱚᱸ ᱟᱸᱥ ᱮ ᱥᱚᱫᱚᱨ ᱟᱠᱟᱫᱟ᱾ ᱠᱮᱱᱫᱨᱚ ᱫᱚ ᱡᱚᱢᱢᱩ ᱠᱟᱥᱢᱤᱨ ᱨᱮᱱ ᱥᱚᱦᱚᱫ ᱯᱚᱱᱚᱛ ᱜᱚᱢᱠᱮ ᱟᱨᱦᱚᱸ ᱵᱮᱥᱤ ᱠᱷᱮᱢᱚᱛᱟᱭ ᱮᱢ ᱠᱟᱣᱫᱮᱭᱟ᱾ ᱠᱮᱱᱫᱨᱤᱭᱚ ᱥᱚᱨᱟᱥᱴᱨᱚ ᱢᱚᱱᱛᱨᱚᱠ ᱡᱚᱢᱢᱩ ᱠᱟᱥᱢᱤᱨ ᱯᱩᱱᱚᱨᱜᱚᱴᱷᱚᱱ ᱟᱭᱤᱱ 2019 ᱥᱩᱫᱷᱨᱟᱹᱣ ᱛᱟᱭᱚᱢ ᱥᱚᱦᱚᱫ ᱯᱚᱱᱚᱛ ᱜᱚᱢᱠᱮᱭᱟᱜ ᱠᱷᱮᱢᱚᱛᱟᱭ ᱵᱟᱹᱲᱛᱤ ᱟᱠᱟᱫᱟ᱾ ᱱᱚᱣᱟᱛᱮ ᱥᱚᱨᱵᱚᱵᱷᱟᱨᱚᱛᱤᱭᱚ ᱥᱛᱚᱨ ᱨᱮᱱ ᱟᱫᱷᱤᱠᱟᱨᱤᱠ ᱠᱚᱣᱟᱜ ᱵᱚᱫᱞᱤ ᱟᱨ ᱵᱟᱦᱟᱞᱤ ᱠᱷᱮᱛᱨᱚ ᱨᱮ ᱥᱚᱦᱚᱫ ᱯᱚᱱᱚᱛ ᱜᱚᱢᱠᱮᱭᱟᱜ ᱛᱤᱨᱮ ᱠᱷᱮᱢᱚᱛᱟ ᱛᱟᱦᱮᱱᱟ᱾ ᱱᱚᱣᱟ ᱪᱷᱟᱰᱟ ᱦᱚᱸ ᱟᱭᱤᱱ ᱵᱤᱥᱚᱭᱚᱠ ᱟᱫᱷᱤᱠᱟᱨᱤᱠ ᱠᱚ ᱵᱟᱦᱟᱞᱤ ᱠᱷᱮᱛᱨᱚ ᱨᱮᱦᱚᱸ ᱟᱡ ᱮ ᱦᱚᱥᱛᱚᱠᱠᱷᱮᱯ ᱫᱟᱲᱮᱭᱟᱜᱼᱟ᱾ ᱢᱟᱨᱮᱱ ᱢᱟᱨᱠᱤᱱ ᱫᱤᱥᱚᱢ ᱜᱚᱢᱠᱮ ᱰᱳᱱᱟᱞᱰ ᱴᱨᱟᱢᱯ ᱪᱮᱛᱟᱱ ᱨᱮ ᱦᱟᱢᱞᱟᱭ ᱪᱟᱞᱟᱣ ᱟᱠᱟᱫ ᱦᱚᱲ ᱫᱚᱠᱚ ᱪᱤᱱᱦᱟᱹᱣ ᱟᱠᱟᱫᱮᱭᱟ᱾ ᱛᱷᱚᱢᱟᱥ ᱢᱮᱛᱷᱤᱭᱩ ᱠᱨᱩᱥ ᱧᱩᱛᱩᱢᱟᱱ 20 ᱥᱮᱨᱢᱟ ᱩᱢᱮᱨᱟᱱ ᱩᱱᱤ ᱫᱚ ᱯᱮᱱᱥᱤᱞᱵᱷᱟᱱᱤᱭᱟ ᱵᱮᱛᱷᱮᱞ ᱯᱟᱨᱠ ᱨᱮᱱ ᱵᱟᱥᱤᱱᱫᱟ᱾ ᱞᱟᱹᱭ ᱛᱚᱨᱟ ᱞᱮᱠ ᱠᱟᱱᱟ, ᱦᱚᱞᱟ ᱧᱤᱫᱟᱹ ᱯᱮᱱᱥᱤᱞᱵᱷᱟᱱᱤᱭᱟ ᱨᱮᱭᱟᱜ ᱵᱟᱴᱞᱟᱨ ᱨᱮ ᱢᱤᱫᱴᱟᱝ ᱵᱟᱪᱷᱱᱟᱣ ᱨᱮ ᱡᱚᱢᱮᱞᱟᱭ ᱨᱮ ᱵᱷᱟᱥᱚᱱ ᱮᱢ ᱚᱠᱛᱮ ᱴᱨᱟᱢᱯ ᱞᱚᱠᱠᱷᱚ ᱠᱟᱛᱮ ᱠᱚ ᱜᱩᱞᱤ ᱞᱮᱫᱮᱭᱟ᱾ ᱥᱴᱮᱡᱽ ᱨᱮᱜᱮ ᱧᱩᱨᱦᱟᱹᱭᱮᱱᱟ᱾ ᱩᱱᱤᱭᱟᱜ ᱡᱚᱡᱚᱢ ᱞᱩᱛᱩᱨ ᱪᱮᱛᱟᱱ ᱛᱮ ᱜᱩᱞᱤ ᱫᱚ ᱚᱴᱟᱝ ᱪᱟᱞᱟᱣ ᱮᱱᱟ᱾ ᱯᱟᱞᱴᱟ ᱜᱩᱞᱤ ᱛᱮ ᱟᱛᱳ ᱛᱮ ᱵᱚᱱᱫᱩᱠᱵᱟᱡᱽ ᱟᱨ ᱢᱤᱫ ᱡᱚᱱᱟ ᱫᱚᱨᱥᱚᱠ ᱮ ᱜᱚᱡ ᱟᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱱᱚᱣᱟ ᱜᱷᱚᱴᱚᱱ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱠᱚᱝᱜᱨᱮᱥ ᱞᱤᱰᱟᱨ ᱨᱟᱦᱩᱞ ᱜᱟᱱᱫᱷᱤ ᱛᱟᱹᱠᱤᱱ ᱜᱷᱚᱴᱚᱱ ᱱᱤᱱᱫᱟᱹ ᱠᱟᱛᱮ ᱵᱷᱟᱹᱵᱤᱛ ᱠᱤᱱ ᱥᱚᱫᱚᱨ ᱟᱠᱟᱫᱟ᱾ ᱯᱚᱱᱚᱛ ᱥᱚᱨᱠᱟᱨ ᱫᱚ ᱛᱚᱸᱜᱮ ᱠᱟᱹᱣᱰᱤ ᱥᱮᱨᱢᱟ ᱨᱮ ᱯᱚᱱᱚᱛ ᱨᱮᱭᱟᱜ 40,000 ᱚᱝᱜᱚᱱᱣᱟᱲᱤ ᱠᱮᱱᱫᱨᱚ ᱢᱚᱰᱮᱞ ᱥᱮ ᱥᱚᱠᱠᱷᱚᱢ ᱚᱝᱜᱚᱱᱣᱟᱲᱤ ᱠᱮᱱᱫᱨᱚ ᱞᱮᱠᱟᱛᱮ ᱛᱮᱭᱟᱨ ᱨᱟᱠᱟᱵᱟ᱾ ᱡᱷᱚᱛᱚᱢ ᱡᱮᱞᱟ ᱠᱷᱚᱱ ᱟᱯᱱᱟᱨᱟᱜ ᱚᱲᱟᱜ ᱦᱮᱱᱟᱜ ᱟᱠᱟᱫᱟ ᱚᱱᱠᱟᱱᱟᱜ ᱚᱝᱜᱚᱱᱣᱟᱲᱤ ᱠᱮᱱᱫᱨᱚ ᱠᱚ ᱠᱷᱚᱱ ᱵᱟᱪᱷᱟᱣ ᱠᱟᱛᱮ ᱱᱚᱣᱟ ᱢᱚᱰᱮᱞ ᱠᱮᱱᱫᱨᱚ ᱛᱮᱭᱟᱨ ᱨᱟᱠᱟᱵ ᱦᱩᱭᱩᱜᱼᱟ᱾ ᱵᱟᱪᱷᱱᱤᱛ ᱠᱮᱱᱫᱨᱚ ᱠᱚ ᱨᱮᱭᱟᱜ ᱢᱤᱫ ᱢᱤᱫᱴᱟᱝ ᱨᱮᱱᱟᱜ ᱢᱟᱹᱱ ᱩᱛᱱᱟᱹᱣ ᱞᱟᱹᱜᱤᱫ ᱛᱮ 1 ᱞᱟᱠᱷ ᱠᱟᱛᱮ ᱴᱟᱠᱟ ᱮᱢᱚᱜᱚᱜᱼᱟ ᱢᱮᱱᱛᱮ ᱥᱚᱢᱟᱡᱽ ᱠᱚᱞᱭᱟᱱ ᱫᱚᱯᱛᱚᱨ ᱯᱟᱦᱴᱟ ᱠᱷᱚᱱ ᱥᱚᱫᱚᱨ ᱟᱠᱟᱱᱟ᱾ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱠᱚᱢ ᱥᱮᱨᱢᱟ ᱡᱟᱹᱲᱤ ᱠᱷᱟᱹᱛᱤᱨ ᱛᱮ ᱪᱟᱥ ᱠᱟᱹᱢᱤ ᱨᱮ ᱫᱟᱜ ᱨᱮᱱᱟᱜ ᱡᱳᱜᱟᱱ ᱞᱮᱛᱟᱲ ᱫᱚᱦᱚᱭ ᱨᱮ ᱞᱟᱹᱜᱤᱫ ᱛᱮ ᱯᱚᱱᱚᱛ ᱥᱚᱨᱠᱟᱨ ᱫᱚ ᱫᱟᱜ ᱯᱟᱴᱟᱱ ᱵᱮᱵᱚᱥᱛᱷᱟ ᱟᱨᱦᱚᱸ ᱢᱚᱡᱽᱵᱩᱛ ᱠᱚᱨᱟᱣ ᱨᱮᱱᱟᱜ ᱩᱫᱽᱡᱳᱜᱽ ᱮ ᱦᱟᱛᱟᱣ ᱟᱠᱟᱫᱼᱟ᱾ ᱥᱟᱱᱟᱢ ᱯᱚᱨᱤᱥᱛᱷᱤᱛᱤ ᱛᱩᱞᱟᱹᱡᱚᱠᱷᱟᱭ ᱨᱮ ᱡᱚᱞᱚ ᱥᱚᱢᱯᱚᱫ ᱚᱱᱩᱥᱚᱱᱫᱷᱟᱱ ᱫᱚᱯᱛᱚᱨ ᱫᱟᱨᱟᱠᱟᱱ 22 ᱢᱟᱹᱦᱤᱛ ᱫᱩᱯᱲᱩᱵ ᱮ ᱫᱚᱦᱚ ᱟᱠᱟᱫᱟ ᱢᱮᱱᱛᱮ ᱵᱟᱰᱟᱭ ᱟᱠᱟᱱᱟ᱾ ᱵᱚᱱᱚ ᱢᱚᱦᱳᱛᱥᱚᱵ ᱫᱤᱥᱟᱹᱛᱮ ᱛᱮᱦᱮᱧ ᱠᱳᱞᱠᱟᱛᱟ ᱨᱮᱭᱟᱜ ᱤᱰᱮᱱ ᱜᱟᱨᱰᱮᱱᱥ ᱨᱮ ᱨᱟᱡᱽᱡᱚ ᱥᱛᱚᱨ ᱨᱮᱭᱟᱜ ᱢᱩᱲᱩᱫ ᱟᱠᱷᱲᱟ ᱥᱟᱯᱲᱟᱣ ᱟᱠᱟᱱᱟ᱾ ᱱᱚᱣᱟ ᱫᱤᱥᱟᱹᱛᱮ ᱵᱚᱱ ᱫᱚᱯᱛᱚᱨ ᱯᱟᱦᱴᱟ ᱠᱷᱚᱱ ᱢᱤᱫ ᱵᱤᱵᱨᱤᱛᱤ ᱨᱮ ᱥᱚᱫᱚᱨ ᱟᱠᱟᱱᱟ, ᱵᱤᱨ ᱨᱮᱱ ᱡᱤᱭᱟᱹᱞᱤ ᱠᱚᱣᱟᱜ ᱦᱟᱢᱞᱟ ᱛᱮ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱯᱤᱪᱷᱤ ᱢᱤᱫ ᱦᱚᱲ ᱠᱟᱛᱮ ᱚᱨᱚᱱᱱᱚ ᱥᱮᱪᱪᱷᱟᱥᱮᱵᱚᱠ ᱞᱮᱠᱟᱛᱮ ᱵᱟᱦᱟᱞᱤ ᱦᱩᱭᱩᱜ ᱠᱟᱱᱟ᱾ ᱱᱮ ᱦᱟᱹᱵᱤᱡ ᱛᱮ 521 ᱡᱚᱱᱟ ᱥᱚᱨᱠᱟᱨᱮ ᱵᱟᱦᱟᱞᱤ ᱟᱠᱟᱫ ᱠᱚᱣᱟ᱾ ᱟᱞᱤᱯᱩᱨ ᱪᱤᱲᱤᱭᱟᱠᱷᱟᱱᱟ ᱨᱮ ᱛᱮᱦᱮᱧ ᱵᱚᱱᱚ ᱢᱚᱦᱳᱛᱥᱚᱵ ᱟᱨ ᱥᱤᱢᱯᱟᱧᱡᱤ ᱢᱟᱦᱟ ᱯᱟᱞᱟᱣᱚᱜ ᱠᱟᱱᱟ᱾ ᱱᱚᱣᱟ ᱫᱤᱥᱟᱹᱛᱮ ᱪᱤᱲᱤᱭᱟᱠᱷᱟᱱᱟ ᱨᱮ ᱛᱮᱦᱮᱧ 20 ᱜᱚᱴᱟᱝ ᱵᱨᱮᱭᱤᱞ ᱵᱳᱨᱰ ᱞᱟᱜᱟᱣᱚᱜ ᱠᱟᱱᱟ᱾ ᱠᱟᱬᱟ ᱠᱟᱹᱬᱤ ᱠᱚ ᱡᱟᱛᱮ ᱡᱚᱱᱛᱩ ᱡᱟᱱᱣᱟᱨ ᱠᱚ ᱱᱤᱭᱟᱹ ᱛᱮᱠᱚ ᱵᱟᱲᱟᱭ ᱫᱟᱲᱮᱭᱟᱜ ᱢᱟ, ᱚᱱᱟ ᱞᱟᱹᱜᱤᱫ ᱜᱮ ᱱᱚᱣᱟ ᱵᱳᱨᱰ ᱫᱚ ᱞᱟᱜᱟᱣᱚᱜ ᱠᱟᱱᱟ ᱢᱮᱱᱛᱮ ᱠᱚᱨᱛᱨᱤᱯᱚᱠᱠᱷᱚᱭ ᱥᱚᱫᱚᱨ ᱟᱠᱟᱫᱟ᱾ ᱡᱚᱢᱢᱩ ᱠᱟᱥᱢᱤᱨ ᱨᱮᱭᱟᱜ ᱦᱟᱱᱰᱣᱟᱨᱟ ᱨᱮ ᱦᱚᱞᱟ ᱧᱤᱫᱟᱹ ᱥᱮᱸᱜᱮᱞ ᱡᱩᱨᱤᱛᱮ ᱤᱨᱟᱹᱞ ᱜᱚᱴᱟᱝ ᱚᱲᱟᱜ ᱯᱩᱨᱟᱹ ᱞᱚ ᱛᱚᱨᱚᱡ ᱟᱠᱟᱱᱟ᱾ ᱟᱭᱢᱟ ᱟᱹᱥᱩᱞᱟᱱ ᱡᱤᱵᱽ ᱡᱤᱭᱟᱹᱞᱤ ᱠᱚ ᱟᱛᱟᱨ ᱜᱚᱡ ᱟᱠᱟᱱᱟ᱾ ᱥᱮᱸᱜᱮᱞ ᱫᱷᱚᱨᱟᱣ ᱨᱮᱱᱟᱜ ᱠᱟᱨᱚᱱ ᱫᱚ ᱵᱟᱝ ᱵᱟᱰᱟᱭ ᱠᱟᱱᱟ᱾ ᱩᱭᱮᱯᱷᱟ ᱤᱭᱩᱨᱳ ᱠᱟᱯ ᱯᱷᱩᱴᱵᱚᱞ ᱨᱮᱱᱟᱜ ᱯᱷᱟᱭᱱᱮᱞ ᱨᱮ ᱛᱮᱦᱮᱧ ᱧᱤᱫᱟᱹ 12 ᱴᱟᱲᱟᱝ 30 ᱴᱤᱲᱤᱡ ᱥᱮᱫ ᱛᱮ ᱥᱯᱮᱱ ᱟᱨ ᱤᱝᱞᱮᱱᱰ ᱠᱤᱱ ᱧᱟᱯᱟᱢᱟ᱾ ᱚᱱᱛᱮ ᱠᱳᱯᱟ ᱟᱢᱮᱨᱤᱠᱟ ᱯᱷᱩᱴᱵᱚᱞ ᱨᱮᱱᱟᱜ ᱯᱷᱟᱭᱱᱮᱞ ᱨᱮ ᱜᱟᱯᱟ ᱟᱨᱡᱮᱱᱴᱤᱱᱟ ᱟᱨ ᱠᱚᱞᱚᱢᱵᱤᱭᱟ ᱠᱤᱱ ᱧᱟᱯᱟᱢᱟ᱾ ᱠᱷᱮᱞ ᱫᱚ ᱮᱛᱚᱦᱚᱵᱚᱜᱼᱟ ᱵᱷᱳᱨ 5 ᱴᱟᱲᱟᱝ ᱥᱮᱫ ᱛᱮ᱾ ᱦᱟᱨᱟᱨᱮᱛ ᱨᱮ ᱛᱮᱦᱮᱧ ᱥᱤᱨᱤᱡᱽ ᱨᱮᱭᱟᱜ ᱢᱚᱬᱮᱱᱟᱜ ᱢᱮᱱᱮᱠ ᱢᱩᱪᱟᱹᱫ T20 cricket match ᱨᱮ ᱵᱷᱟᱨᱚᱛ ᱟᱨ ᱡᱤᱢᱵᱟᱵᱣᱮ ᱠᱤᱱ ᱧᱟᱯᱟᱢ ᱠᱟᱱᱟ᱾ ᱢᱚᱬᱮ ᱢᱮᱪᱟᱜ ᱥᱤᱨᱤᱡᱽ ᱨᱮ ᱱᱮ ᱢᱩᱫᱽ ᱨᱮᱜᱮ 3-1 ᱛᱮ ᱞᱟᱦᱟ ᱠᱟᱛᱮ ᱡᱤᱛᱠᱟᱹᱨ ᱮ ᱱᱤᱥᱪᱤᱛ ᱟᱠᱟᱫᱟ ᱵᱷᱟᱨᱚᱛ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱧᱩᱢ ᱩᱨᱩᱢ ᱥᱟᱱᱛᱟᱲᱤ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ᱾ ᱩᱱᱤ ᱴᱷᱮᱱ ᱠᱷᱚᱱ ᱜᱮ ᱟᱭᱟᱜ ᱠᱟᱛᱷᱟ ᱠᱚᱵᱚᱱ ᱟᱸᱡᱚᱢᱟ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱥᱟᱱᱛᱟᱲᱤ ᱟᱠᱷᱲᱟ ᱞᱟᱹᱜᱤᱫ ᱤᱧ ᱯᱟᱦᱴᱟ ᱠᱷᱚᱱ ᱦᱚᱸ ᱡᱚᱦᱟᱨ ᱛᱟᱦᱮᱸᱭᱮᱱᱟ᱾ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱡᱟᱱᱟᱢ ᱥᱟᱞ ᱫᱚ ᱛᱤᱱᱟᱹᱜ? ᱤᱧᱟᱹᱜ ᱡᱟᱱᱟᱢ ᱥᱟᱞ ᱫᱚ, ᱚᱱᱟ ᱥᱚᱢᱚᱭ ᱨᱮᱱ ᱟᱞᱮᱨᱮᱱ ᱵᱟᱵᱟ ᱛᱟᱠᱚ, ᱟᱸᱡᱚᱢ ᱠᱚᱣᱟᱹᱧ, ᱵᱟᱝ ᱠᱚ ᱚᱞ ᱫᱚᱦᱚᱭᱮᱫ ᱛᱟᱦᱮᱱᱟ, ᱥᱮ ᱠᱳᱥᱴᱤ ᱦᱚᱸ ᱵᱟᱝ ᱛᱟᱦᱮᱸ ᱠᱟᱱ ᱛᱟᱠᱚᱣᱟ᱾ ᱟᱫᱚ ᱟᱱᱫᱟᱡᱽ ᱛᱮᱜᱮ ᱯᱨᱟᱭᱢᱟᱨᱤ ᱨᱮ ᱡᱚᱠᱷᱚᱱ ᱠᱚ ᱵᱷᱚᱨᱛᱤ ᱠᱤᱫᱤᱧᱟ, ᱩᱱ ᱥᱚᱢᱚᱭ ᱚᱸᱰᱮ ᱨᱮᱱ ᱢᱤᱫᱴᱮᱱ ᱢᱟᱥᱴᱟᱨ ᱯᱨᱟᱭᱢᱟᱨᱤ ᱥᱠᱩᱞ ᱨᱮᱱ, ᱥᱤᱨᱤᱥᱜᱚᱲᱟ ᱯᱨᱟᱭᱢᱟᱨᱤ ᱥᱠᱩᱞ ᱨᱮᱱ, ᱩᱱᱤ ᱢᱮᱱᱫᱟᱭ, "কত হবে রে?" ᱫᱚ, "লিখে দেন মাস্টার, ডাগরে দেখাচ্ছে ছাটা।" ᱟᱪᱪᱷᱟ᱾ ᱟᱫᱚ ᱩᱱᱤ ᱢᱟᱥᱴᱟᱨ ᱜᱮ ᱚᱞ ᱠᱟᱫ ᱛᱤᱧᱟᱹᱭ 4 ᱡᱩᱞᱟᱭ 1953᱾ ᱟᱨ ᱚᱱᱟ ᱛᱮᱜᱮ ᱵᱟᱵᱟ ᱜᱚᱜᱚ ᱡᱚᱛᱚ ᱠᱚ ᱯᱩᱨᱛᱩᱠ ᱠᱮᱫᱟ, ᱦᱮᱸ ᱢᱟ ᱛᱟᱦᱞᱮ ᱯᱟᱲᱦᱟᱣ ᱦᱚᱪᱚᱣᱟᱱᱮ᱾ ᱛᱟᱦᱞᱮ 4 ᱡᱩᱞᱟᱭ 1953᱾ ᱚᱱᱟᱜᱮ ᱱᱤᱛᱚᱜ ᱫᱷᱟᱹᱵᱤᱡ ᱚᱱᱟᱜᱮ ᱱᱤᱛ ᱦᱚᱸ ᱨᱮᱠᱚᱨᱰᱤᱝ ᱨᱮ ᱚᱱᱟᱜᱮ ᱢᱮᱱᱟᱜ ᱛᱮ ᱚᱱᱟᱜᱤᱧ ᱵᱮᱣᱦᱟᱨ ᱮᱫᱟ᱾ ᱛᱟᱦᱞᱮ ᱱᱤᱛᱚᱜ ᱛᱮ ᱟᱢᱟᱜ ᱩᱢᱮᱨ ᱫᱚ ᱛᱤᱱᱟᱹᱜ ᱦᱩᱭᱮᱱ ᱛᱟᱢᱟ? ᱱᱤᱛᱚᱜ 69 ᱞᱮᱠᱟ᱾ ᱛᱟᱦᱞᱮ 79 ᱥᱟᱞ ᱞᱮᱠᱟ ᱟᱢᱟᱜ ᱩᱢᱮᱨ ᱫᱚ ᱦᱩᱭᱮᱱ ᱛᱟᱢᱟ᱾ ᱦᱮᱸ᱾ ᱜᱚᱢᱠᱮ, ᱟᱭᱳ ᱵᱟᱵᱟᱣᱟᱜ ᱧᱩᱛᱩᱢ ᱫᱚ ᱪᱮᱫ? ᱵᱟᱵᱟᱣᱟᱜ ᱧᱩᱛᱩᱢ ᱫᱚ ᱢᱚᱱᱳᱦᱚᱨ ᱢᱟᱱᱰᱤ ᱟᱨ ᱤᱧ ᱜᱟᱹᱧ ᱠᱷᱟᱱ ᱯᱟᱱᱥᱩᱨᱤ ᱢᱟᱱᱰᱤ᱾ ᱟᱢᱟᱜ ᱡᱟᱱᱟᱢ ᱴᱷᱟᱶ ᱫᱚ ᱚᱠᱟᱨᱮ? ᱡᱟᱱᱟᱢ ᱴᱷᱟᱶ ᱫᱚ ᱯᱩᱨᱩᱞᱤᱭᱟᱹ ᱡᱮᱞᱟ ᱨᱮᱱᱟᱜ ᱵᱟᱱᱫᱳᱣᱟᱱ ᱛᱷᱟᱱᱟ ᱨᱮ ᱢᱮᱱᱟᱜ ᱥᱤᱨᱤᱥ ᱜᱚᱰᱟ ᱟᱛᱳ ᱨᱮ᱾ ᱟᱫᱚ ᱱᱮᱛᱟᱨ ᱫᱚ ᱦᱚᱭᱛᱳ ᱪᱤᱠᱟᱹᱛᱮ ᱜᱚᱰᱟ ᱞᱮᱱᱟ ᱵᱟᱹᱧ ᱵᱟᱲᱟᱭᱟ, ᱛᱚ ᱟᱫᱚ ᱱᱮᱛᱟᱨ ᱫᱚ ᱥᱤᱨᱤᱥ ᱜᱚᱲᱟᱣ ᱠᱟᱱᱟ᱾ ᱢᱮᱱ ᱜᱟᱱᱚᱜᱼᱟ, ᱟᱞᱮ ᱵᱟᱱᱫᱳᱣᱟᱱ ᱛᱷᱟᱱᱟ ᱨᱮᱫᱚ ᱚᱱᱟ ᱫᱚ ᱧᱩᱛᱩᱢᱟᱱ ᱢᱤᱫᱴᱮᱱ ᱟᱹᱛᱩ ᱦᱚᱸ ᱠᱟᱱᱟ᱾ ᱮᱭᱟᱭ ᱜᱚᱴᱟᱝ ᱯᱟᱲᱟ ᱢᱮᱱᱟᱜ ᱛᱟᱞᱮᱭᱟ᱾ ᱯᱟᱲᱟ ᱫᱚ ᱴᱷᱤᱠ ᱢᱮᱱ ᱵᱟᱝ ᱜᱟᱱᱚᱜᱼᱟ, ᱟᱹᱛᱩ ᱜᱮᱢ ᱢᱮᱱ ᱢᱮ᱾ ᱟᱪᱪᱷᱟ᱾ ᱟᱫᱚ ᱟᱹᱰᱤ ᱨᱟᱹᱥᱤᱵᱟᱹᱥᱤ ᱟᱹᱛᱩ, ᱢᱤᱫ ᱴᱷᱮᱱ ᱜᱮᱞᱮ ᱵᱟᱦᱟᱜ ᱟᱞᱮ, ᱥᱚᱦᱨᱟᱭᱚᱜᱼᱟ ᱞᱮ, ᱠᱟᱨᱟᱢᱚᱜᱼᱟ ᱞᱮ, ᱡᱚᱛᱚ ᱜᱮ᱾ ᱛᱟᱦᱞᱮ ᱟᱹᱰᱤ ᱨᱟᱹᱥᱤ ᱟᱹᱛᱩ ᱨᱮᱜᱮ ᱟᱢᱟᱜ ᱡᱟᱱᱟᱢ? ᱤᱧᱟᱹᱜ ᱨᱟᱹᱥᱤ ᱟᱹᱛᱩ ᱨᱮᱜᱮ ᱡᱟᱱᱟᱢ ᱦᱚᱛᱮᱡ ᱛᱮ ᱤᱧ ᱨᱩᱥᱤᱠᱟ ᱦᱚᱲ ᱠᱟᱱ ᱜᱤᱭᱟᱹᱧ᱾ ᱟᱪᱪᱷᱟ᱾ ᱜᱚᱢᱠᱮ, ᱱᱚᱰᱮ ᱞᱟᱹᱭ ᱛᱟᱵᱚᱱ ᱢᱮ, ᱟᱢᱟᱜ ᱮᱛᱚᱦᱚᱵ ᱠᱷᱚᱱ ᱚᱞᱚᱜ ᱡᱤᱭᱚᱱ ᱫᱚ ᱚᱠᱟ ᱞᱮᱠᱟᱨᱮ ᱮᱦᱚᱵ ᱞᱮᱱᱟ, ᱚᱠᱟ ᱠᱚᱨᱮ ᱦᱩᱭ ᱥᱟᱹᱛ ᱞᱮᱱᱟ, ᱟᱨ ᱚᱠᱟ ᱥᱟᱞ ᱠᱚᱨᱮ? ᱜᱤᱫᱽᱨᱟᱹ ᱚᱠᱛᱚ ᱛᱚ ᱩᱱᱟᱹᱜ ᱫᱚ ᱵᱟᱹᱧ ᱫᱤᱥᱟᱹᱭᱮᱫᱟ, ᱛᱚᱵᱮ ᱤᱧ ᱫᱚ ᱮᱛᱚᱦᱚᱵ ᱨᱮ ᱯᱨᱟᱭᱢᱟᱨᱤ ᱥᱠᱩᱞ ᱨᱮᱠᱚ ᱵᱷᱚᱨᱛᱤ ᱠᱟᱫᱤᱧᱟ, ᱚᱱᱟ ᱫᱚ ᱥᱤᱨᱤᱥᱜᱚᱲᱟ ᱯᱨᱟᱭᱢᱟᱨᱤ ᱥᱠᱩᱞ ᱨᱮ᱾ ᱟᱪᱪᱷᱟ᱾ ᱟᱪᱪᱷᱟ, ᱚᱸᱰᱮ ᱠᱷᱚᱱ ᱡᱚᱠᱷᱚᱱᱤᱧ ᱥᱮᱱᱴᱟᱯ ᱮᱱᱟ, ᱚᱱᱟ ᱥᱚᱢᱚᱭ ᱫᱚ ᱥᱮᱱᱴᱟᱯ ᱢᱮᱱ ᱛᱮᱫᱚ 4 ᱠᱞᱟᱥ ᱯᱟᱥ ᱦᱩᱭᱩᱜ ᱠᱟᱱ ᱛᱟᱦᱮᱱᱟ, ᱵᱟᱦᱨᱮ ᱨᱮ ᱯᱚᱨᱤᱠᱠᱷᱟ ᱮᱢᱚᱜ ᱪᱟᱞᱟᱣ ᱦᱩᱭ ᱠᱟᱛᱮ ᱯᱟᱥᱚᱜᱼᱟ᱾ ᱚᱱᱟᱧ ᱯᱟᱥ ᱠᱮᱫ ᱠᱷᱟᱱ ᱥᱮᱠᱮᱱᱰ ᱰᱤᱵᱷᱤᱥᱚᱱ ᱛᱮ, ᱟᱫᱚ ᱠᱚ ᱵᱷᱚᱨᱛᱤ ᱠᱟᱫᱤᱧᱟ ᱟᱞᱮ ᱵᱟᱱᱫᱣᱟᱱ ᱠᱷᱚᱱ 14-15 ᱠᱤᱞᱳᱢᱤᱴᱟᱨ ᱥᱟᱺᱜᱤᱧ ᱵᱚᱨᱟᱵᱟᱡᱟᱨ ᱢᱮᱱᱛᱮ ᱢᱤᱫᱴᱮᱱ ᱵᱞᱚᱠ ᱢᱮᱱᱟᱜᱼᱟ, ᱵᱚᱨᱟᱵᱟᱡᱟᱨ ᱛᱷᱟᱱᱟ ᱨᱮᱱᱟᱜ ᱵᱚᱨᱟᱵᱟᱡᱟᱨ ᱦᱟᱭ ᱥᱠᱩᱞ ᱨᱮ᱾ ᱟᱨ ᱚᱸᱰᱮ ᱠᱷᱚᱱ ᱜᱮ 1975 ᱥᱟᱞ ᱨᱮ HS ᱤᱧ ᱯᱟᱥ ᱟᱠᱟᱫᱟ᱾ ᱟᱪᱪᱷᱟ᱾ ᱤᱱᱟᱹ ᱛᱟᱭᱚᱢ ᱫᱚ ᱟᱫᱚ ᱚᱸᱰᱮᱧ ᱯᱟᱥ ᱠᱮᱫ ᱠᱷᱟᱱ ᱟᱫᱚ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ᱠᱚ ᱵᱷᱚᱨᱛᱤ ᱠᱟᱫᱤᱧᱟ᱾ ᱟᱫᱚ ᱟᱞᱮᱨᱮᱱ ᱚᱲᱟᱜ ᱦᱚᱲ ᱫᱚ ᱩᱱᱟᱹᱜ ᱵᱟᱝ ᱠᱚ ᱵᱟᱲᱟᱭ ᱠᱟᱱ ᱛᱟᱦᱮᱱᱟ ᱡᱮ ᱚᱠᱟᱨᱮ ᱯᱟᱲᱦᱟᱜ ᱦᱩᱭᱩᱜᱼᱟ ᱥᱮ ᱵᱟᱝ ᱯᱟᱲᱦᱟᱜ ᱦᱩᱭᱩᱜᱼᱟ᱾ ᱢᱟᱱᱮ ᱚᱱᱟ ᱚᱠᱛᱚ ᱚᱲᱟᱜ ᱨᱮᱱᱟᱜ ᱚᱵᱚᱥᱛᱷᱟ ᱦᱚᱸ ᱢᱚᱴᱟᱢᱩᱴᱤ ᱵᱮᱥ ᱜᱮ ᱛᱟᱦᱮᱸ ᱠᱟᱱᱟ᱾ ᱢᱟᱹᱡᱷᱤ ᱠᱚ ᱦᱚᱲ ᱠᱟᱱᱟᱞᱮ ᱛᱚ ᱟᱞᱮ ᱫᱚ᱾ ᱟᱫᱚ ᱚᱱᱟᱛᱮ ᱵᱟᱵᱟ ᱚᱠᱟᱨᱮᱭ ᱵᱷᱚᱨᱛᱤᱧᱟ ᱚᱱᱟ ᱫᱚ ᱤᱧ ᱫᱚ ᱵᱟᱹᱧ ᱵᱟᱲᱟᱭᱟ᱾ ᱛᱚ ᱤᱧ ᱠᱷᱚᱱ ᱢᱤᱫᱴᱮᱱ ᱥᱤᱱᱤᱭᱟᱨ ᱫᱟᱫᱟ ᱦᱚᱲᱮ ᱛᱟᱦᱮᱸ ᱠᱟᱱᱟ, ᱜᱟᱛᱮ ᱞᱮᱠᱟᱱ, ᱩᱱᱤ ᱜᱮ ᱢᱮᱱᱫᱟ, "ᱮᱭ, ᱟᱞᱟᱝ ᱫᱚ ᱱᱚᱰᱮ ᱞᱟᱝ ᱵᱷᱚᱨᱛᱤᱜᱼᱟ᱾" ᱟᱫᱚ ᱩᱱᱤ ᱢᱤᱫ ᱥᱮᱨᱢᱟ ᱞᱟᱦᱟ ᱱᱚᱰᱮ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ᱩᱱᱤ ᱦᱚᱸ ᱤᱱᱟᱹ ᱥᱴᱨᱤᱢ ᱨᱮᱜᱮ ᱵᱷᱚᱨᱛᱤ ᱞᱮᱱᱛᱮ ᱟᱫᱚ ᱚᱸᱰᱮ ᱢᱤᱫ ᱛᱮᱜᱮᱞᱤᱧ ᱵᱷᱚᱨᱛᱤᱭᱮᱱᱟ, ᱢᱤᱫ ᱛᱮᱜᱮᱞᱤᱧ ᱛᱟᱦᱮᱸ ᱠᱟᱱᱟ᱾ ᱚᱠᱟ ᱥᱴᱨᱤᱢ ᱛᱮ? ᱵᱟᱭᱳ ᱥᱟᱭᱮᱱᱥ ᱛᱮ᱾ ᱤᱱᱟᱹ ᱛᱟᱭᱚᱢ 79 ᱨᱮ ᱤᱧ ᱜᱨᱮᱡᱩᱭᱮᱴ ᱮᱱ ᱠᱷᱟᱱ ᱥᱟᱭᱮᱱᱥ ᱥᱴᱨᱤᱢ ᱛᱮ, ᱟᱫᱚ ᱚᱞᱚᱜ ᱯᱟᱲᱦᱟᱣ ᱫᱚ ᱵᱟᱹᱜᱤ ᱞᱮᱠᱟᱜᱮ ᱵᱟᱹᱜᱤ᱾ ᱤᱱᱟᱹ ᱛᱟᱭᱚᱢ ᱜᱮ ᱚᱱᱟ ᱯᱟᱲᱦᱟᱜ ᱚᱠᱛᱚ ᱚᱠᱛᱚ ᱜᱮ ᱵᱟᱨᱭᱟ ᱯᱮᱭᱟ ᱪᱟᱹᱠᱨᱤ ᱨᱮᱱᱟᱜ ᱚᱯᱷᱟᱨ ᱦᱮᱡ ᱮᱱᱟ, ᱪᱟᱹᱠᱨᱤ ᱞᱟᱹᱜᱤᱫ᱾ ᱟᱪᱪᱷᱟ᱾ ᱢᱤᱫ ᱫᱚ ᱯᱨᱟᱭᱢᱟᱨᱤ ᱢᱟᱥᱴᱟᱨ ᱟᱨ ᱢᱤᱫᱴᱮᱱ ᱫᱚ ᱤᱱᱠᱟᱢ ᱴᱮᱠᱥ ᱨᱮ᱾ ᱟᱨ ᱢᱤᱫᱴᱮᱱ ᱫᱚ ᱰᱤᱥᱴᱨᱤᱠᱴ ᱤᱱᱯᱷᱚᱨᱢᱮᱥᱚᱱ ᱚᱯᱷᱤᱥᱟᱨ, ᱛᱚᱛᱛᱷᱚ ᱟᱨ ᱥᱚᱝᱥᱠᱨᱤᱛᱤ ᱟᱫᱷᱤᱠᱟᱨᱤᱠ, ᱱᱚᱣᱟ ᱨᱮ᱾ ᱟᱫᱚ ᱱᱩᱱᱟᱹᱜ ᱪᱟᱹᱠᱨᱤ ᱦᱤᱡᱩᱜ ᱠᱟᱱᱟ, ᱟᱫᱚ ᱰᱷᱮᱨ ᱫᱚ ᱚᱱᱟ ᱠᱷᱚᱱ ᱠᱩᱥᱤ ᱫᱚ ᱤᱧᱟᱹᱜ ᱫᱚ ᱯᱨᱟᱭᱢᱟᱨᱤ ᱢᱟᱥᱴᱟᱨ ᱜᱮ᱾ ᱢᱟᱱᱮ ᱚᱱᱟ ᱵᱷᱤᱛᱤᱨ ᱧᱮᱞ ᱠᱚᱣᱟ, ᱢᱟᱱᱮ ᱯᱨᱟᱭᱢᱟᱨᱤ ᱢᱟᱥᱴᱟᱨ ᱫᱚᱢᱮ ᱨᱟᱹᱥᱠᱟᱹ ᱨᱮ ᱢᱮᱱᱟᱜ ᱠᱚᱣᱟ᱾ ᱚᱲᱟᱜ ᱨᱮᱱᱟᱜ ᱫᱟᱜ ᱢᱟᱹᱲᱤ ᱟᱲᱟᱜ ᱛᱤᱠᱤ ᱡᱚᱢ ᱠᱟᱛᱮᱫ ᱠᱚ ᱛᱟᱦᱮᱱᱟ, ᱦᱟᱴ ᱦᱚᱸᱠᱚ ᱫᱟᱬᱟᱱᱟ, ᱯᱟᱛᱟ ᱦᱚᱸᱠᱚ ᱫᱟᱬᱟᱱᱟ, ᱥᱯᱳᱨᱴᱥ ᱴᱟᱺᱰᱤ ᱦᱚᱸᱠᱚ ᱫᱟᱬᱟᱱᱟ᱾ ᱟᱫᱚ ᱱᱩᱱᱟᱹᱜ ᱯᱷᱩᱨᱜᱟᱹᱞ ᱫᱚ ᱚᱠᱟᱨᱮᱢ ᱧᱟᱢᱟ? ᱠᱟᱡᱮ ᱱᱚᱰᱮ ᱜᱮ ᱛᱟᱦᱮᱱ ᱢᱮ᱾ ᱟᱫᱚ ᱚᱱᱟ ᱥᱮᱫ ᱰᱷᱮᱨ ᱢᱚᱱᱮ ᱫᱚ ᱚᱨ ᱠᱮᱫ ᱛᱤᱧᱟᱹᱭ᱾ ᱟᱫᱚ ᱚᱸᱰᱮ ᱦᱚᱸᱧ ᱡᱚᱭᱮᱱ ᱠᱟᱫᱟ, ᱚᱸᱰᱮ ᱦᱚᱸ 2 ᱪᱟᱸᱫᱚᱧ ᱠᱞᱟᱥ ᱠᱮᱫᱟ᱾ ᱤᱱᱟᱹ ᱛᱟᱭᱚᱢ ᱜᱮ ᱦᱟᱱᱟ ᱡᱟᱦᱟᱸ ᱤᱱᱠᱟᱢ ᱴᱮᱠᱥ, ᱚᱱᱟ ᱫᱚᱧ ᱟᱲᱟᱜ ᱜᱤᱰᱤ ᱠᱟᱫᱟ᱾ ᱚᱸᱰᱮ ᱤᱱᱯᱷᱚᱨᱢᱮᱥᱚᱱ ᱚᱯᱷᱤᱥ ᱨᱮᱱᱟᱜ ᱦᱮᱡ ᱞᱮᱱᱟ, ᱚᱱᱟ ᱦᱚᱸ ᱱᱚᱣᱟ ᱢᱚᱛᱚ ᱚᱠᱟ ᱥᱤᱞᱤᱜᱩᱲᱤ ᱩᱱ ᱨᱮᱜᱮ ᱠᱚ ᱯᱳᱥᱴᱤᱝ ᱤᱧᱟ ᱢᱮᱱᱛᱮ᱾ ᱟᱫᱚ ᱚᱱᱟ ᱦᱚᱸ ᱵᱟᱹᱧ ᱠᱩᱥᱤᱭᱟᱫᱟ᱾ ᱛᱟᱭᱚᱢ ᱛᱮᱫᱚ ᱤᱧ ᱨᱮᱱ ᱱᱚᱰᱮ ᱠᱳᱞᱠᱟᱛᱟ ᱨᱮᱱ ᱜᱟᱛᱮ ᱠᱚᱠᱚ ᱛᱟᱦᱮᱸ ᱠᱟᱱᱟ, ᱥᱟᱝᱵᱟᱫᱤᱠ ᱠᱚ, ᱩᱱᱠᱩ ᱠᱚ ᱢᱤᱛᱟᱹᱧ ᱠᱟᱱᱟ, "ᱱᱚᱣᱟ ᱫᱚ ᱟᱢ ᱥᱚᱨᱠᱟᱨ ᱨᱮᱱ ᱜᱳᱞᱟᱢ ᱮᱢ ᱦᱩᱭᱩᱜᱼᱟ, ᱱᱚᱣᱟ ᱫᱚ ᱟᱞᱚᱢ ᱡᱚᱭᱮᱱᱟ, ᱟᱢ ᱫᱚ ᱥᱟᱫᱷᱤᱱ ᱢᱚᱛᱚ ᱥᱚᱢᱟᱡᱽ ᱞᱟᱹᱜᱤᱫ, ᱥᱟᱶᱛᱟ ᱞᱟᱹᱜᱤᱫ ᱮᱢ ᱠᱤᱪᱷᱩ ᱠᱟᱹᱢᱤ ᱠᱷᱟᱱ ᱱᱚᱰᱮ ᱜᱮ ᱛᱟᱦᱮᱱ ᱢᱮ᱾" ᱛᱟᱠ ᱫᱚ ᱟᱨᱦᱚᱸᱧ ᱧᱟᱢ ᱠᱮᱫᱟ ᱢᱤᱫᱴᱮᱱ ᱮᱠᱟᱣᱩᱱᱴ ᱰᱤᱯᱟᱨᱴᱢᱮᱱᱴ ᱨᱮᱱᱟᱜ ᱨᱮᱞᱣᱮ ᱫᱚᱯᱛᱚᱨ ᱨᱮ, ᱩᱱᱫᱚ ᱚᱱᱟᱨᱤᱧ ᱡᱚᱭᱮᱱ ᱠᱮᱫᱟ᱾ ᱚᱱᱟ ᱫᱚ ᱦᱩᱭᱩᱜ ᱠᱟᱱᱟ 80 ᱥᱟᱞ ᱨᱮ᱾ ᱟᱪᱪᱷᱟ, 1979 ᱥᱟᱞ ᱨᱮ ᱟᱢ BSc ᱠᱟᱛᱮᱫ ᱜᱨᱮᱡᱩᱭᱮᱥᱚᱱ ᱠᱮᱫᱟᱢ, ᱤᱱᱟᱹ ᱛᱟᱭᱚᱢ ᱜᱮ ᱟᱢ ᱱᱚᱛᱮ ᱪᱟᱹᱠᱨᱤ ᱥᱮᱫ ᱮᱢ ᱵᱚᱞᱚᱭᱮᱱᱟ᱾ ᱛᱚᱵᱮ ᱱᱚᱰᱮ ᱞᱟᱹᱭ ᱛᱚᱨᱟ ᱞᱟᱹᱠᱛᱤ ᱠᱟᱱᱟ, ᱢᱟᱱᱮ ᱱᱚᱜᱼᱚ ᱱᱟ ᱨᱮᱞᱣᱮ ᱨᱮᱱᱟᱜ ᱩᱱ ᱥᱚᱢᱚᱭ ᱫᱚ ᱚᱱᱟ 18 ᱢᱟᱥᱮ ᱵᱚᱪᱷᱚᱨ ᱠᱚ ᱞᱟᱹᱭᱮᱫ ᱛᱟᱦᱮᱱᱟ, ᱚᱱᱠᱟ ᱜᱮ ᱚᱱᱟ ᱮᱯᱞᱟᱭ ᱫᱚ ᱠᱤᱱᱛᱩ ᱞᱟᱦᱟᱛᱮ ᱩᱱ ᱫᱚ ᱟᱹᱣᱨᱤᱧ ᱜᱨᱮᱡᱩᱭᱮᱴ ᱨᱮᱜᱮᱧ ᱮᱯᱞᱟᱭ ᱫᱚᱦᱚ ᱠᱟᱜ ᱛᱟᱦᱮᱱᱟ HS basis ᱛᱮ᱾ ᱟᱪᱪᱷᱟ᱾ ᱟᱨ ᱚᱱᱟ ᱨᱮᱱᱟᱜ ᱜᱮ ᱤᱧ ᱫᱚ 80 ᱥᱟᱞ ᱨᱮ ᱚᱱᱟ ᱫᱚ ᱮᱯᱚᱭᱮᱱᱴᱢᱮᱱᱴ ᱠᱚ ᱮᱢᱟᱫᱤᱧᱟ ᱟᱨᱤᱧ ᱡᱚᱭᱮᱱ ᱠᱮᱫᱟ᱾ ᱚᱠᱟᱨᱮ ᱚᱱᱟ ᱫᱚ? ᱚᱱᱟ ᱫᱚ ᱫᱷᱟᱱᱵᱟᱫᱽ ᱤᱥᱴᱟᱨᱱ ᱨᱮᱞ ᱛᱟᱦᱮᱸ ᱠᱟᱱᱟ᱾ ᱟᱪᱪᱷᱟ᱾ ᱟᱫᱚ ᱚᱸᱰᱮ ᱪᱟᱹᱠᱨᱤᱧ ᱧᱟᱢ ᱠᱮᱫ ᱠᱷᱟᱱ, ᱟᱫᱚ ᱩᱱ ᱫᱚ ᱦᱤᱱᱫᱤ ᱠᱚ ᱵᱟᱹᱧ ᱵᱟᱲᱟᱭ ᱠᱟᱱ ᱛᱟᱦᱮᱱᱟ᱾ ᱫᱷᱟᱱᱵᱟᱫᱽ ᱛᱚ ᱩᱱ ᱫᱚ ᱵᱤᱦᱟᱨ ᱛᱟᱦᱮᱸ ᱠᱟᱱᱟ᱾ ᱛᱚᱵᱮ ᱟᱵᱚᱨᱮᱱ ᱫᱤᱥᱚᱢ ᱜᱩᱨᱩᱣᱟᱜ ᱧᱩᱛᱩᱢ ᱫᱚᱧ ᱟᱸᱡᱚᱢ ᱞᱮᱫᱟ, ᱟᱫᱚ ᱦᱤᱱᱫᱤ ᱡᱚᱠᱷᱚᱱ ᱵᱟᱹᱧ ᱵᱟᱲᱟᱭᱟ, ᱚᱱᱟ ᱛᱟᱭᱚᱢ ᱤᱧ ᱫᱚᱧ ᱪᱤᱠᱟᱹ ᱠᱮᱫᱟ, ᱛᱟᱦᱞᱮ ᱚᱸᱰᱮ ᱠᱷᱚᱱ ᱵᱚᱫᱚᱞᱚᱜ ᱦᱩᱭᱩᱜᱼᱟ᱾ ᱟᱨ ᱢᱤᱪᱩᱣᱟᱞ ᱴᱨᱟᱱᱥᱯᱷᱟᱨ ᱞᱟᱹᱜᱤᱫ ᱦᱚᱲᱤᱧ ᱯᱟᱸᱡᱟ ᱵᱟᱲᱟ ᱠᱮᱫ ᱠᱚᱣᱟ, ᱟᱨ ᱢᱤᱪᱩᱣᱟᱞ ᱴᱨᱟᱱᱥᱯᱷᱟᱨ ᱨᱮ ᱢᱤᱫᱴᱮᱱ ᱦᱚᱲ ᱧᱟᱢ ᱦᱚᱧ ᱧᱟᱢ ᱠᱮᱫᱮᱭᱟ, ᱩᱱᱤ ᱫᱚ ᱠᱳᱞᱠᱟᱛᱟ ᱨᱮᱱ ᱦᱚᱲ ᱠᱟᱱᱟᱭ᱾ ᱟᱨ ᱩᱱᱤ ᱥᱚᱸᱜᱮ ᱟᱫᱽᱨᱟ ᱰᱤᱵᱷᱤᱡᱚᱱ ᱨᱮ ᱤᱧ ᱫᱚᱠᱚ ᱢᱤᱪᱩᱣᱟᱞ ᱦᱩᱭᱮᱱ ᱛᱟᱹᱞᱤᱧᱟ᱾ ᱩᱱᱤ ᱦᱮᱡ ᱮᱱᱟ ᱫᱷᱟᱱᱵᱟᱫᱽ ᱟᱨ ᱤᱧᱤᱧ ᱪᱟᱞᱟᱣ ᱮᱱᱟ ᱟᱫᱽᱨᱟ᱾ ᱟᱫᱚ ᱟᱹᱰᱤ ᱱᱟᱯᱟᱭᱮᱱ ᱛᱤᱧᱟᱹ, ᱦᱳᱢ ᱰᱤᱥᱴᱨᱤᱠᱴ ᱨᱮ, ᱱᱤᱡᱮᱨ ᱮᱞᱟᱠᱟ ᱨᱮ, ᱥᱟᱱᱛᱟᱲ ᱛᱮ᱾ ᱟᱨ ᱮᱸᱰᱮᱠᱷᱟᱱ ᱤᱧ ᱮᱴᱟᱜ ᱠᱟᱹᱢᱤ ᱠᱚᱦᱚᱧ ᱠᱟᱹᱢᱤ ᱫᱟᱲᱮᱭᱟᱜᱼᱟ, ᱡᱟᱦᱟᱸ ᱠᱚᱫᱚ ᱤᱧᱟᱹᱜ ᱢᱚᱱᱮ ᱨᱮᱱᱟᱜ ᱥᱚᱠ ᱛᱟᱦᱮᱸ ᱠᱟᱱ ᱛᱤᱧᱟᱹ᱾ ᱨᱮᱞ ᱨᱮ ᱪᱟᱹᱠᱨᱤ ᱛᱩᱞᱩᱡ ᱜᱮ ᱟᱢ ᱫᱚ ᱠᱟᱹᱢᱤ ᱠᱷᱚᱱᱮᱢ ᱡᱤᱨᱟᱹᱣ ᱮᱱᱟ ᱥᱮ ᱚᱠᱟ? ᱦᱮᱸ, ᱵᱟᱝ, ᱨᱮᱞ ᱨᱮ ᱪᱟᱹᱠᱨᱤ ᱛᱩᱞᱩᱡ ᱜᱮ᱾ ᱚᱠᱟ ᱥᱟᱞ ᱨᱮ ᱠᱟᱹᱢᱤ ᱠᱷᱚᱱ ᱫᱚ ᱡᱤᱨᱟᱹᱣ ᱦᱩᱭ ᱠᱟᱱᱟ? 2013 ᱨᱮᱱᱟᱜ ᱡᱩᱞᱟᱭ ᱨᱮ᱾ ᱵᱮᱥ ᱛᱮᱜᱮ ᱪᱟᱹᱠᱨᱤ ᱡᱤᱭᱚᱱ ᱫᱚᱢ ᱯᱩᱨᱟᱹᱣ ᱠᱟᱫᱟᱹᱧ, ᱦᱮᱸ᱾ ᱟᱹᱰᱤ ᱱᱟᱯᱟᱭ᱾ ᱜᱚᱢᱠᱮ, ᱱᱚᱜᱼᱚᱭ ᱡᱮ ᱟᱢᱟᱜ ᱚᱞᱚᱜ ᱡᱤᱭᱚᱱ ᱟᱨ ᱪᱟᱹᱠᱨᱤ ᱡᱤᱭᱚᱱ ᱛᱟᱞᱟᱨᱮ ᱟᱨ ᱢᱤᱫᱴᱟᱝ ᱡᱤᱭᱚᱱ ᱢᱮᱱᱟᱜ ᱟᱠᱟᱫᱟ, ᱚᱱᱟ ᱫᱚ ᱵᱟᱯᱞᱟ ᱡᱤᱭᱚᱱ᱾ ᱵᱟᱯᱞᱟ ᱡᱤᱭᱚᱱ ᱵᱟᱵᱚᱛ ᱠᱟᱹᱴᱤᱡ ᱞᱟᱹᱭ ᱟᱵᱚᱱ ᱢᱮ᱾ ᱪᱟᱹᱠᱨᱤᱧ ᱧᱟᱢ ᱠᱮᱫ ᱠᱷᱟᱱ ᱚᱲᱟᱜ ᱨᱮᱦᱚᱸ ᱠᱚ ᱢᱮᱱ ᱠᱮᱫᱟ, "ᱛᱟᱦᱞᱮ ᱵᱚᱱ ᱵᱟᱯᱞᱟᱜᱼᱟ᱾" ᱟᱫᱚ ᱦᱮᱸ, ᱛᱚᱵᱮ ᱯᱟᱸᱡᱟ ᱠᱚ ᱛᱟᱵᱚᱱ ᱯᱮ, ᱟᱨ ᱵᱟᱠᱷᱟᱱ ᱟᱢ ᱡᱩᱫᱤ ᱵᱟᱲᱟᱭ ᱢᱮᱱᱟᱜ ᱠᱚ ᱛᱟᱢ ᱠᱷᱟᱱ ᱞᱟᱹᱭ ᱛᱟᱵ ᱢᱮ᱾ ᱟᱫᱚᱧ ᱫᱚ ᱵᱟᱝ, ᱚᱱᱠᱟ ᱫᱚ ᱵᱟᱹᱱᱩᱜ ᱠᱚᱣᱟ, ᱛᱚᱵᱮ ᱢᱤᱫ ᱵᱟᱨ ᱧᱮᱞ ᱢᱮᱱᱟᱜ ᱠᱚᱣᱟ᱾ ᱟᱫᱚ ᱚᱱᱠᱟ ᱞᱮᱠᱟ ᱛᱮᱜᱮ ᱟᱞᱮ ᱯᱩᱨᱩᱞᱤᱭᱟᱹ ᱡᱮᱞᱟ ᱨᱮᱱ ᱜᱮ ᱱᱤᱥᱛᱟᱨᱱᱤ ᱠᱚᱞᱮᱡᱽ ᱨᱮ ᱢᱤᱫᱴᱮᱱ ᱠᱩᱲᱤ ᱜᱤᱫᱽᱨᱟᱹᱭ ᱯᱟᱲᱦᱟᱜ ᱠᱟᱱ ᱛᱟᱦᱮᱱᱟ᱾ ᱟᱫᱚ ᱢᱚᱴᱟᱢᱩᱴᱤᱧ ᱠᱩᱥᱤᱭᱮᱱᱟ ᱟᱨ ᱩᱱᱤᱜᱤᱧ ᱵᱟᱯᱞᱟ ᱠᱮᱫᱮᱭᱟ᱾ 1984 ᱥᱟᱞ ᱨᱮ ᱵᱟᱯᱞᱟ ᱫᱚ ᱦᱩᱭᱮᱱ ᱛᱤᱧᱟᱹ᱾ ᱧᱩᱛᱩᱢ? ᱩᱱᱤᱭᱟᱜ ᱧᱩᱛᱩᱢ ᱫᱚ ᱢᱟᱭᱟ ᱨᱟᱱᱤ ᱢᱟᱱᱰᱤ᱾ ᱩᱱᱤ ᱦᱚᱸ ᱚᱸᱰᱮ ᱜᱨᱮᱡᱩᱭᱮᱴ ᱞᱮᱱᱟᱭ ᱚᱸᱰᱮ ᱠᱷᱚᱱ ᱜᱮ, ᱢᱟᱱᱮ ᱤᱧ ᱠᱷᱚᱱ ᱢᱤᱫ ᱵᱚᱪᱷᱚᱨᱮ ᱛᱟᱭᱚᱢᱟ ᱩᱱᱤ ᱫᱚ᱾ ᱟᱨ ᱮᱢᱱᱤ ᱫᱚ ᱩᱯᱨᱩᱢ ᱫᱚ ᱵᱟᱥ ᱠᱚᱨᱮ ᱞᱤᱧ ᱩᱯᱨᱩᱢ ᱵᱟᱲᱟ ᱟᱠᱟᱱ ᱜᱮᱭᱟ, ᱚᱱᱟ ᱫᱚ ᱵᱟᱝ ᱵᱟᱛᱟᱣ ᱨᱮᱱᱟᱜ ᱫᱚ ᱵᱟᱝ ᱜᱮ᱾ ᱱᱤᱛᱚᱜ ᱛᱟᱦᱞᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱱᱤᱛᱚᱜ ᱫᱚ ᱟᱹᱞᱤᱧ ᱢᱟ ᱢᱮᱱᱟᱜ ᱞᱤᱧ ᱜᱮ, ᱦᱟᱲᱟᱢ ᱵᱩᱲᱦᱤ, ᱟᱨ ᱢᱤᱫᱴᱮᱱ ᱵᱩᱲᱦᱤ ᱢᱮᱱᱟᱭ ᱛᱤᱧᱟᱹ ᱢᱟᱹᱭ, ᱟᱨ ᱵᱟᱹᱵᱩ᱾ ᱦᱮᱸ, ᱡᱷᱚᱛᱚ ᱵᱮᱥ ᱵᱟᱲᱟ ᱜᱮ? ᱦᱮᱸ, ᱡᱷᱚᱛᱚ ᱵᱮᱥ ᱵᱟᱲᱟ ᱜᱮ᱾ ᱜᱚᱢᱠᱮ, ᱱᱤᱛᱚᱜ ᱞᱟᱹᱭ ᱛᱟᱵᱚᱱ ᱢᱮ, ᱥᱟᱶᱦᱮᱫ ᱪᱟᱨᱪᱟ ᱨᱮᱫᱚ ᱛᱤᱥ ᱠᱷᱚᱱ ᱟᱨ ᱚᱠᱟ ᱞᱮᱠᱟ ᱠᱟᱛᱮ ᱮᱢ ᱮᱦᱚᱵ ᱠᱮᱫᱟ? ᱟᱞᱮ ᱯᱩᱨᱩᱞᱤᱭᱟᱹ ᱡᱮᱞᱟ ᱨᱮᱱᱟᱜ ᱥᱟᱶᱦᱮᱫ ᱪᱟᱨᱪᱟ ᱫᱚ ᱢᱤᱫᱴᱟᱝ ᱱᱟᱜᱟᱢ ᱢᱮᱱᱟᱜᱼᱟ᱾ ᱱᱟᱜᱟᱢ ᱢᱮᱱᱛᱮ ᱫᱚ ᱯᱩᱨᱩᱞᱤᱭᱟᱹ ᱡᱮᱞᱟ ᱫᱚᱠᱚ ᱢᱮᱛᱟᱜᱼᱟ ᱥᱟᱱᱛᱟᱲᱤ ᱥᱟᱶᱦᱮᱫ ᱨᱮᱱᱟᱜ ᱯᱤᱴᱷᱚᱥᱛᱷᱟᱱ᱾ ᱥᱟᱶᱦᱮᱫ ᱮᱢ ᱢᱮᱱ ᱟᱨ ᱞᱟᱠᱪᱟᱨ ᱮᱢ ᱢᱮᱱ, ᱥᱚᱝᱥᱠᱨᱤᱛᱤᱢ ᱢᱮᱱ᱾ ᱪᱮᱫᱟᱜ ᱥᱮ ᱚᱸᱰᱮ ᱜᱮ ᱟᱡᱚᱫᱤᱭᱟᱹ ᱵᱩᱨᱩ, ᱚᱸᱰᱮ ᱜᱮ ᱵᱤᱱᱴᱷᱤ ᱵᱩᱨᱩ, ᱚᱸᱰᱮ ᱜᱮ ᱪᱟᱠᱚᱞᱛᱚᱲᱤ ᱪᱷᱟᱛᱟ, ᱚᱸᱰᱮ ᱜᱮ ᱛᱮᱞᱠᱩᱯᱤ ᱜᱷᱟᱴ, ᱟᱨ ᱚᱸᱰᱮ ᱜᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ᱾ ᱟᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱟ ᱯᱩᱛᱷᱤ ᱠᱚ, ᱠᱩᱦᱩ ᱵᱟᱹᱣ, ᱜᱟᱢ ᱜᱚᱸᱫᱟᱨ, ᱱᱚᱣᱟ ᱥᱮᱨᱮᱧ ᱯᱩᱛᱷᱤ ᱠᱚ, ᱤᱧ ᱫᱚ ᱜᱤᱫᱽᱨᱟᱹ ᱠᱷᱚᱱ, ᱠᱞᱟᱥ 8 ᱠᱷᱚᱱ ᱚᱱᱟ ᱠᱚᱧ ᱯᱟᱲᱦᱟᱜ ᱠᱟᱱ ᱛᱟᱦᱮᱱᱟ᱾ ᱤᱱᱟᱹ ᱛᱟᱭᱚᱢ ᱡᱚᱠᱷᱚᱱ ᱠᱚᱞᱮᱡᱽ ᱨᱤᱧ ᱦᱮᱡ ᱮᱱᱟ, ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ, ᱱᱚᱰᱮᱧ ᱧᱮᱞ ᱠᱮᱫᱟ ᱢᱤᱫᱴᱮᱱ ᱯᱟᱛᱷᱟᱢ ᱦᱤᱡᱩᱜ ᱠᱟᱱ ᱛᱟᱦᱮᱱᱟ, ᱜᱩᱨᱩᱫᱟᱥ ᱢᱩᱨᱢᱩᱣᱟᱜ ᱠᱟᱠᱟᱴᱤᱭᱟᱹ, ᱜᱩᱨᱩᱫᱟᱥ ᱢᱩᱨᱢᱩᱣᱟᱜ ᱠᱷᱮᱨᱣᱟᱞ ᱡᱟᱨᱯᱟ᱾ ᱟᱫᱚᱧ ᱞᱟᱹᱭᱫᱟ, ᱦᱳᱭ, ᱱᱚᱰᱮ ᱛᱚ ᱟᱹᱰᱤ ᱪᱮᱦᱨᱟ ᱢᱤᱫᱴᱮᱱ ᱠᱷᱚᱵᱚᱨ ᱠᱟᱜᱚᱡᱽ ᱞᱮᱠᱟᱱ, ᱥᱟᱯᱛᱟᱦᱤᱠ ᱠᱷᱚᱵᱚᱨ ᱠᱟᱜᱚᱡᱽ ᱩᱪᱷᱟᱹᱱᱚᱜ ᱠᱟᱱ ᱛᱟᱦᱮᱱᱟ᱾ ᱟᱫᱚ ᱚᱱᱮ ᱚᱱᱟ ᱠᱷᱮᱨᱣᱟᱞ ᱡᱟᱨᱯᱟ ᱨᱮ ᱢᱤᱫ ᱵᱟᱨ ᱚᱞ ᱠᱚ ᱧᱮᱞ ᱠᱟᱛᱮ, ᱦᱟᱯᱮ ᱥᱮ ᱤᱧ ᱦᱚᱧ ᱠᱩᱨᱩᱢᱩᱴᱩ ᱞᱮᱜᱟᱭᱟ᱾ ᱟᱫᱚ ᱚᱱᱮ ᱡᱮ ᱚᱞᱤᱧ ᱮᱦᱚᱵ ᱮᱱᱟ, ᱟᱫᱚ ᱚᱱᱟ ᱚᱞ ᱫᱚ ᱱᱤᱛ ᱦᱚᱸ ᱢᱮᱱᱟᱜ ᱜᱮᱛᱤᱧᱟ᱾ ᱦᱟᱱᱟᱨᱮ ᱥᱟᱨᱚᱫᱟ ᱵᱟᱹᱵᱩ ᱢᱮᱱᱟᱭᱟ, ᱤᱧ ᱯᱟᱹᱦᱤᱞ ᱩᱱᱫᱚ ᱪᱟᱹᱠᱨᱤ ᱟᱹᱣᱨᱤᱧ ᱧᱟᱢᱟ, ᱡᱮᱢᱚᱱ ᱚᱸᱰᱮ ᱛᱮᱛᱨᱮ ᱛᱟᱦᱮᱸ ᱠᱟᱱᱟ, ᱚᱱᱟ ᱯᱟᱹᱦᱤᱞ ᱟᱨᱚ ᱥᱩᱥᱟᱹᱨ ᱰᱟᱦᱟᱨ ᱢᱮᱱᱛᱮ ᱢᱤᱫᱴᱮᱱ ᱯᱟᱛᱷᱟᱢ ᱛᱟᱦᱮᱸ ᱠᱟᱱᱟ᱾ ᱚᱱᱟ ᱞᱟᱦᱟ ᱦᱚᱸ ᱟᱨᱚ ᱟᱭᱢᱟ ᱯᱟᱛᱷᱟᱢ, ᱟᱞᱮ ᱯᱩᱨᱩᱞᱤᱭᱟᱹ ᱡᱮᱞᱟ ᱨᱮ ᱚᱱᱟ ᱥᱚᱢᱚᱭ 14 ᱜᱚᱴᱮᱱ ᱯᱟᱛᱷᱟᱢ ᱩᱪᱷᱟᱹᱱᱚᱜ ᱠᱟᱱ ᱛᱟᱦᱮᱱᱟ, ᱚᱱᱟ ᱵᱤᱫᱟᱹᱞ ᱨᱮᱜᱩᱞᱟᱨ᱾ ᱡᱮᱢᱚᱱ ᱮᱛᱚᱦᱚᱵ ᱤᱧ ᱞᱮᱠᱷᱟᱱ 70 ᱥᱟᱞ ᱨᱮ ᱛᱟᱢ ᱥᱨᱚᱵᱚᱱ ᱴᱩᱰᱩ ᱥᱟᱯᱲᱟᱣᱟ ᱡᱷᱟᱨᱱᱟ, 71-72 ᱨᱮ ᱥᱩᱥᱟᱹᱨ ᱰᱟᱦᱟᱨ, 76 ᱨᱮ ᱢᱚᱦᱟᱫᱮᱵ ᱵᱟᱵᱩᱣᱟᱜ ᱥᱟᱯᱲᱟᱣ ᱛᱮ ᱛᱮᱛᱨᱮ, ᱛᱟᱨᱯᱚᱨᱮ ᱵᱟᱞᱮᱥᱚᱨ ᱵᱟᱵᱩᱣᱟᱜ ᱡᱤᱨᱤ ᱦᱤᱨᱤ, ᱛᱟᱯᱟᱱ ᱫᱟᱜ, ᱤᱧᱟᱹᱜ ᱥᱤᱞᱤ, ᱟᱨ ᱱᱚᱝᱠᱟ ᱟᱭᱢᱟ ᱯᱟᱛᱷᱟᱢ᱾ ᱱᱤᱛᱚᱜ ᱫᱚ ᱯᱟᱛᱷᱟᱢ ᱠᱚᱨᱮᱱᱟᱜ ᱧᱩᱛᱩᱢ ᱩᱱᱟᱹᱜ ᱵᱟᱹᱧ ᱫᱤᱥᱟᱹ ᱫᱟᱲᱮᱭᱟᱜ ᱠᱟᱱᱟ, ᱛᱚᱵᱮ ᱩᱱ ᱥᱚᱢᱚᱭ 13 ᱜᱚᱴᱟᱝ ᱯᱚᱛᱨᱤᱠᱟ ᱯᱟᱛᱷᱟᱢ ᱱᱚᱣᱟ ᱯᱩᱨᱩᱞᱤᱭᱟᱹ ᱠᱷᱚᱱ ᱩᱪᱷᱟᱹᱱᱚᱜ ᱠᱟᱱ ᱛᱟᱦᱮᱱᱟ᱾ ᱟᱨ ᱚᱱᱟ ᱞᱟᱦᱟ ᱵᱟᱸᱠᱩᱲᱟ ᱨᱮᱱ ᱵᱷᱚᱵᱚᱛᱳᱥ ᱵᱟᱹᱵᱩ ᱟᱨ ᱥᱟᱨᱚᱫᱟ ᱵᱟᱹᱵᱩ ᱛᱟᱹᱠᱤᱱᱟᱜ ᱠᱩᱨᱩᱢᱩᱴᱩ ᱛᱮ ᱢᱤᱫᱴᱮᱱ ᱯᱟᱛᱷᱟᱢ ᱩᱪᱷᱟᱹᱱᱚᱜ ᱠᱟᱱ ᱛᱟᱦᱮᱱᱟ, ᱠᱷᱮᱨᱣᱟᱞ ᱟᱲᱟᱝ, 1958 ᱠᱷᱚᱱ᱾ ᱟᱫᱚ ᱱᱚᱜᱼᱚ ᱱᱟ ᱠᱷᱮᱨᱣᱟᱞ ᱟᱲᱟᱝ ᱨᱮᱱᱟᱜ ᱡᱟᱦᱟᱸ ᱯᱟᱥᱱᱟᱣ, ᱚᱱᱟ ᱫᱚ ᱟᱞᱮ ᱥᱮᱫ ᱜᱮ ᱰᱷᱮᱨ ᱛᱟᱦᱮᱸ ᱠᱟᱱᱟ᱾ ᱟᱫᱚ ᱚᱱᱮ ᱚᱱᱟ ᱠᱷᱚᱱ ᱜᱮ ᱤᱧ ᱦᱚᱸ ᱚᱞᱚᱜ ᱨᱮᱱᱟᱜ ᱢᱤᱫᱴᱮᱱ ᱨᱟᱫᱟ ᱫᱚ ᱦᱮᱡ ᱟᱹᱫᱤᱧᱟ᱾ ᱟᱢᱟᱜ ᱯᱳᱭᱞᱳ ᱚᱞ ᱫᱚ ᱪᱮᱫ ᱛᱟᱦᱮᱸ ᱠᱟᱱᱟ? ᱤᱧᱟᱹᱜ ᱯᱳᱭᱞᱳ ᱚᱞ ᱫᱚ ᱢᱤᱫᱴᱮᱱ ᱠᱟᱹᱦᱱᱤ ᱛᱟᱦᱮᱸ ᱠᱟᱱᱟ᱾ ᱚᱱᱟ ᱫᱚ ᱥᱩᱥᱟᱹᱨ ᱰᱟᱦᱟᱨ ᱨᱮ ᱪᱷᱟᱯᱟ ᱞᱮᱱᱟ᱾ ᱧᱩᱛᱩᱢ ᱫᱚ ᱫᱩᱞᱟᱹᱲ ᱫᱚ ᱴᱟᱠᱟ ᱠᱷᱚᱱ ᱦᱚᱸ ᱢᱟᱨᱟᱝᱟ᱾ ᱚᱱᱟ ᱫᱚ ᱛᱤᱱᱟᱹᱜ ᱥᱟᱞ ᱨᱮ ᱪᱷᱟᱯᱟ ᱞᱮᱱᱟ? 71-72 ᱠᱟᱱᱟ, ᱴᱷᱤᱠ ᱱᱤᱛᱚᱜ ᱫᱚ ᱫᱤᱥᱟᱹ ᱵᱟᱝ ᱦᱤᱡᱩᱜ ᱠᱟᱱ ᱛᱤᱧᱟᱹ᱾ ᱟᱪᱪᱷᱟ, ᱯᱳᱭᱞᱳ ᱫᱚ ᱠᱟᱹᱦᱱᱤ ᱠᱟᱹᱦᱱᱤ ᱠᱟᱛᱮ ᱜᱤᱧ ᱮᱛᱚᱦᱚᱵ ᱞᱮᱫᱟ᱾ ᱟᱪᱪᱷᱟ᱾ ᱟᱨ ᱱᱤᱛ ᱦᱚᱸ ᱠᱟᱹᱦᱱᱤ ᱜᱮ ᱰᱷᱮᱨ ᱫᱩᱧ ᱠᱩᱥᱤᱭᱟᱜᱼᱟ᱾ ᱛᱟᱦᱞᱮ ᱟᱢᱟᱜ ᱚᱞ ᱠᱚᱫᱚ ᱵᱷᱤᱱᱟᱹ ᱵᱷᱤᱱᱟᱹ ᱯᱟᱛᱷᱟᱢ ᱠᱚᱨᱮ ᱦᱚᱸ ᱪᱷᱟᱯᱟ ᱥᱚᱫᱚᱨ ᱟᱠᱟᱱᱟ᱾ ᱟᱨ ᱱᱚᱝᱠᱟ ᱠᱟᱛᱮ ᱜᱮ ᱟᱢ ᱥᱟᱶᱦᱮᱫ ᱪᱟᱨᱪᱟ ᱨᱮᱢ ᱵᱟᱹᱭ ᱵᱟᱹᱭ ᱛᱮ ᱵᱟᱹᱭ ᱵᱟᱹᱭ ᱛᱤᱧ ᱟᱬᱜᱚ ᱦᱮᱡ ᱟᱠᱟᱱᱟ, ᱯᱷᱮᱰ ᱟᱠᱟᱱᱟ ᱟᱨ ᱪᱮᱫ᱾ ᱮᱦᱚᱵ ᱠᱮᱫᱟ᱾ ᱜᱚᱢᱠᱮ, ᱱᱚᱜᱼᱚᱭ ᱡᱮ ᱟᱢ ᱥᱤᱞᱤ ᱯᱟᱛᱷᱟᱢ ᱮᱢ ᱥᱟᱯᱲᱟᱣ ᱮᱫᱟ, ᱱᱚᱣᱟ ᱫᱚ ᱛᱤᱥ ᱠᱷᱚᱱ ᱮᱦᱚᱵ ᱞᱮᱱᱟ ᱟᱨ ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱥᱤᱞᱤ ᱫᱚ ᱚᱱᱟ ᱞᱟᱦᱟ ᱡᱮᱧ ᱞᱟᱹᱭ ᱠᱮᱫ, ᱚᱱᱟ ᱠᱷᱮᱨᱣᱟᱞ ᱟᱲᱟᱝ, ᱯᱚᱪᱷᱤᱢ ᱵᱟᱝᱞᱟ ᱦᱚᱸ, ᱡᱟᱦᱟᱸ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱚᱰᱚᱠᱚᱜ ᱠᱟᱱ ᱛᱟᱦᱮᱱᱟ 1967 ᱥᱟᱞ ᱠᱷᱚᱱ, ᱚᱱᱟ ᱦᱚᱸ ᱢᱤᱫ ᱵᱟᱨ ᱩᱱᱫᱩᱧ ᱯᱟᱲᱦᱟᱣᱮᱫ ᱛᱟᱦᱮᱱᱟ, ᱤᱧ ᱴᱷᱮᱱ ᱪᱟᱞᱟᱜ ᱠᱟᱱ ᱛᱟᱦᱮᱱᱟ᱾ ᱟᱨ ᱢᱤᱫᱴᱮᱱ ᱯᱟᱛᱷᱟᱢ ᱛᱟᱦᱮᱸ ᱠᱟᱱᱟ, ᱡᱚᱛᱚ ᱦᱚᱲ ᱵᱚᱱ ᱫᱤᱥᱟᱹᱭᱟ, ᱫᱤᱠᱩ ᱦᱚᱲ ᱠᱟᱱ ᱨᱮᱦᱚᱸᱭ ᱟᱵᱚ ᱥᱟᱱᱛᱟᱲᱤ ᱛᱮ ᱩᱪᱷᱟᱹᱱᱮᱫ ᱛᱟᱦᱮᱱᱟᱭ, ᱚᱱᱟ ᱫᱚ ᱦᱟᱹᱨᱭᱟᱹᱲ ᱥᱟᱠᱟᱢ᱾ 1963 ᱨᱮ ᱥᱩᱦᱨᱤᱛ ᱠᱩᱢᱟᱨ ᱵᱷᱳᱣᱢᱤᱠ, ᱢᱟᱨᱟᱝ ᱵᱩᱨᱩ ᱯᱨᱮᱥ, ᱢᱮᱪᱮᱫᱟ ᱠᱷᱚᱱᱮ ᱥᱟᱯᱲᱟᱣᱮᱫ ᱛᱟᱦᱮᱱᱟ᱾ ᱟᱫᱚ ᱱᱚᱜᱼᱚ ᱱᱟ ᱠᱚ ᱧᱮᱞ ᱠᱟᱛᱮ ᱤᱧᱟᱹᱜ ᱦᱚᱸ ᱚᱞᱚᱜ ᱨᱮᱱᱟᱜ ᱢᱤᱫᱴᱟᱝ ᱥᱟᱱᱟ ᱦᱮᱡ ᱮᱱᱟ᱾ ᱠᱷᱟᱱ ᱚᱞ ᱢᱟᱧ ᱮᱦᱚᱵ ᱮᱱ ᱜᱮ᱾ ᱠᱷᱮᱨᱣᱟᱞ ᱟᱲᱟᱝ, ᱚᱱᱟ ᱫᱚ ᱠᱟᱹᱴᱤᱡ ᱵᱚᱱᱫᱚ ᱦᱟᱛᱟᱲ ᱮᱱᱟ᱾ ᱥᱩᱥᱟᱹᱨ ᱰᱟᱦᱟᱨ ᱦᱚᱸ ᱵᱚᱱᱫᱚᱭᱮᱱᱟ᱾ ᱛᱮᱛᱨᱮ ᱢᱤᱫᱴᱮᱱ ᱜᱮ ᱩᱱ ᱫᱚ ᱩᱪᱷᱟᱹᱱᱚᱜ ᱠᱟᱱᱟ᱾ ᱟᱫᱚ ᱛᱮᱛᱨᱮ ᱨᱮ ᱱᱩᱱᱟᱹᱜ ᱚᱱᱚᱞᱤᱭᱟᱹ ᱚᱱᱚᱬᱦᱤᱭᱟᱹ ᱠᱚ ᱥᱟᱸᱜᱮ ᱦᱮᱡ ᱟᱠᱟᱱᱟ᱾ ᱚᱱᱟ ᱧᱮᱞ ᱠᱟᱛᱮ ᱟᱫᱚ ᱛᱮᱛᱨᱮ ᱥᱟᱥᱟᱯᱲᱟᱣᱤᱡ ᱥᱚᱸᱜᱮ ᱜᱟᱞᱢᱟᱨᱟᱣ ᱠᱟᱛᱮᱧ ᱧᱮᱞ ᱠᱮᱫᱟ ᱡᱮ ᱟᱨ ᱢᱤᱫᱴᱮᱱ ᱢᱮᱜᱟᱡᱤᱱ ᱩᱪᱷᱟᱹᱱ ᱨᱮᱱᱟᱜ ᱞᱟᱹᱠᱛᱤ ᱢᱮᱱᱟᱜᱼᱟ ᱱᱚᱛᱮ᱾ ᱟᱫᱚ ᱟᱹᱞᱤᱧ ᱢᱤᱫᱴᱮᱱ ᱦᱟᱴ ᱨᱮ ᱫᱩᱲᱩᱵ ᱠᱟᱛᱮ ᱞᱤᱧ ᱜᱚᱴᱟ ᱠᱮᱫᱟ, ᱢᱤᱫᱴᱮᱱ ᱢᱮᱜᱟᱡᱤᱱ ᱛᱟᱦᱞᱮ ᱩᱪᱷᱟᱹᱱ ᱛᱟᱵᱚᱱ ᱢᱮ᱾ ᱩᱱ ᱫᱚ ᱪᱟᱹᱠᱨᱤ ᱨᱤᱧ ᱵᱚᱞᱚ ᱜᱚᱫ ᱠᱟᱱᱟ, 80 ᱥᱟᱞ ᱨᱮ᱾ ᱟᱫᱚ ᱤᱧ ᱫᱚ ᱡᱟ ᱦᱩᱭᱩᱜ ᱠᱟᱱ ᱦᱩᱭᱩᱜ ᱠᱟᱱ, ᱱᱚᱣᱟ ᱛᱮᱜᱮᱧ ᱤᱧ ᱫᱚᱧ ᱪᱟᱞᱟᱣᱟ᱾ ᱤᱧ ᱵᱟᱲᱟᱭᱟᱹᱧ, ᱮᱛᱚᱦᱚᱵ ᱠᱷᱚᱱ ᱱᱚᱣᱟ ᱫᱚᱧ ᱵᱟᱲᱟᱭ ᱠᱟᱱ ᱛᱟᱦᱮᱱᱟ ᱡᱮ ᱯᱟᱛᱷᱟᱢ ᱫᱚ ᱰᱷᱮᱨ ᱫᱤᱱ ᱵᱟᱝ ᱪᱟᱞᱟᱜᱼᱟ᱾ ᱢᱟᱱᱮ ᱟᱯᱱᱟᱨᱟᱜ ᱴᱟᱠᱟ ᱛᱮᱜᱮ ᱰᱷᱮᱨ ᱠᱷᱚᱨᱪᱟ ᱦᱩᱭᱩᱜᱼᱟ᱾ ᱟᱫᱚ ᱡᱟᱦᱟᱸ ᱪᱟᱹᱠᱨᱤ ᱨᱮᱱᱟᱜ ᱴᱟᱠᱟᱧ ᱧᱟᱢᱮᱫ ᱛᱟᱦᱮᱱᱟ, ᱚᱱᱟ ᱴᱟᱠᱟ ᱜᱮ ᱱᱟ ᱦᱩᱭᱩᱜᱼᱟ ᱚᱱᱛᱮ ᱚᱨᱫᱷᱮᱠ ᱪᱟᱞᱟᱜᱼᱟ᱾ ᱱᱚᱝᱠᱟ ᱫᱤᱥᱟᱹ ᱠᱟᱛᱮᱫ ᱜᱮ ᱤᱧ ᱫᱚ 80 ᱥᱟᱞ ᱠᱷᱚᱱ ᱚᱱᱟ ᱥᱤᱞᱤ ᱩᱪᱷᱟᱹᱱᱤᱧ ᱮᱦᱚᱵ ᱮᱱᱟ᱾ ᱟᱪᱪᱷᱟ᱾ ᱚᱱᱟ ᱫᱚ ᱪᱮᱫ ᱞᱮᱠᱟ, ᱥᱮᱨᱢᱟᱠᱤᱭᱟᱹ ᱥᱮ ᱦᱟᱯᱛᱟᱠᱤᱭᱟᱹ? ᱮᱛᱚᱦᱚᱵ ᱫᱚ ᱯᱮ ᱪᱟᱸᱫᱚᱠᱤᱭᱟᱹ ᱛᱟᱦᱮᱸ ᱠᱟᱱᱟ᱾ ᱯᱮ ᱪᱟᱸᱫᱚᱠᱤᱭᱟᱹ ᱠᱷᱚᱱ ᱛᱟᱭᱚᱢ ᱛᱟᱭᱚᱢ ᱛᱮᱧ ᱧᱮᱞ ᱮᱫᱟ ᱟᱭᱢᱟ ᱚᱱᱚᱞᱤᱭᱟᱹ ᱚᱱᱚᱬᱦᱤᱭᱟᱹ ᱠᱚ ᱞᱟᱦᱟ ᱦᱤᱡᱩᱜ ᱠᱟᱱᱟ᱾ ᱯᱮ ᱪᱟᱸᱫᱚ ᱠᱷᱚᱱᱤᱧ ᱵᱟᱨ ᱪᱟᱸᱫᱚ ᱠᱮᱫᱟ᱾ ᱵᱟᱨ ᱪᱟᱸᱫᱚ ᱠᱷᱚᱱ ᱱᱤᱛᱚᱜ ᱫᱚ ᱪᱟᱸᱫᱚᱠᱤᱭᱟᱹ᱾ ᱟᱪᱪᱷᱟ᱾ ᱟᱨ ᱱᱚᱜᱼᱚᱭ ᱱᱤᱛᱚᱜ ᱢᱟᱱᱮ ᱛᱤᱱᱟᱹᱜ, 42 ᱵᱚᱪᱷᱚᱨ, ᱱᱤᱭᱟᱹ ᱰᱤᱥᱮᱢᱵᱚᱨ ᱠᱷᱟᱱ ᱜᱮ ᱢᱩᱪᱟᱹᱫᱚᱜ ᱠᱟᱱᱟ ᱦᱟᱸᱜ᱾ ᱛᱟᱦᱞᱮ ᱠᱚᱱᱴᱤᱱᱤᱭᱩ᱾ ᱠᱳᱨᱳᱱᱟ ᱠᱟᱞ ᱥᱚᱢᱚᱭ ᱠᱟᱹᱴᱤᱡ ᱵᱚᱱᱫᱚ ᱛᱟᱦᱮᱸ ᱠᱟᱱᱟ᱾ ᱛᱟᱦᱞᱮ 42 ᱥᱮᱨᱢᱟ ᱫᱷᱩᱨᱤᱭᱟᱹ ᱱᱚᱣᱟ ᱯᱟᱛᱷᱟᱢ ᱱᱤᱛᱚᱜ ᱦᱚᱸ ᱥᱟᱯᱲᱟᱣ ᱦᱩᱭ ᱤᱫᱤᱜ ᱠᱟᱱᱟ᱾ ᱟᱹᱰᱤ ᱥᱟᱨᱦᱟᱣ ᱟᱱᱟᱜ ᱜᱮ ᱱᱚᱣᱟ ᱫᱚ ᱠᱟᱛᱷᱟ ᱠᱟᱱᱟ ᱜᱚᱢᱠᱮ᱾ ᱜᱚᱢᱠᱮ, ᱱᱚᱣᱟ ᱯᱟᱛᱷᱟᱢ ᱨᱮ ᱚᱠᱟ ᱞᱮᱠᱟᱱᱟᱜ ᱚᱞ ᱠᱚ ᱩᱪᱷᱟᱹᱱ ᱥᱚᱫᱚᱨᱚᱜ ᱠᱟᱱᱟ? ᱱᱚᱣᱟ ᱯᱟᱛᱷᱟᱢ ᱫᱚ ᱡᱚᱛᱚ ᱞᱮᱠᱟᱱᱟᱜ ᱚᱞ ᱠᱚᱜᱮ᱾ ᱟᱵᱚᱨᱮᱱ ᱫᱚ ᱚᱱᱠᱟᱱ ᱡᱟᱦᱟᱱᱟᱜ ᱵᱟᱪᱷᱟᱣ ᱠᱟᱛᱮᱫ ᱚᱱᱚᱞᱤᱭᱟᱹ ᱚᱱᱚᱬᱦᱤᱭᱟᱹ ᱛᱚ ᱵᱟᱹᱱᱩᱜ ᱠᱚ ᱛᱟᱵᱚᱱᱟ᱾ ᱢᱟᱱᱮ ᱮᱛᱚᱦᱚᱵ ᱫᱚ ᱥᱮᱨᱮᱧ ᱦᱚᱸᱧ ᱩᱪᱷᱟᱹᱱᱮᱫ ᱛᱟᱦᱮᱱᱟ, ᱚᱱᱚᱬᱦᱮ ᱢᱟ ᱦᱮᱸᱜᱮ, ᱯᱨᱚᱵᱚᱱᱫᱷᱚ, ᱥᱮᱫᱟᱭᱟᱜ ᱠᱟᱛᱷᱟ ᱠᱚ, ᱡᱮᱢᱚᱱ ᱠᱟᱨᱟᱢ ᱵᱤᱱᱛᱤ ᱠᱚᱨᱮᱱᱟᱜ ᱠᱟᱛᱷᱟ, ᱱᱚᱝᱠᱟ ᱦᱚᱸ ᱛᱟᱦᱮᱱ ᱠᱟᱱ ᱛᱟᱦᱮᱱᱟ᱾ ᱟᱨ ᱱᱚᱣᱟ ᱥᱚᱢᱟᱡᱽ ᱪᱤᱠᱟᱹᱛᱮ ᱞᱟᱦᱟᱜ ᱛᱟᱵᱚᱱᱟ, ᱠᱟᱹᱦᱱᱤ ᱢᱟᱛᱚ ᱢᱮᱱᱟᱜ ᱜᱮ᱾ ᱢᱤᱫᱴᱟᱝ ᱡᱤᱱᱤᱥ ᱧᱮᱞ ᱛᱟᱵᱚᱱ ᱯᱮ, ᱚᱱᱚᱬᱦᱮ ᱟᱨ ᱠᱟᱹᱦᱱᱤ ᱜᱮ ᱰᱷᱮᱨ ᱠᱚ ᱚᱞᱮᱫ ᱛᱟᱦᱮᱱᱟ᱾ ᱥᱮᱫᱟᱭᱟᱜ ᱥᱟᱥᱛᱚ ᱨᱮᱱᱟᱜ ᱠᱟᱛᱷᱟ ᱠᱚ, ᱢᱟᱱᱰᱤ ᱠᱤᱥᱟᱹᱬ, ᱠᱤᱥᱠᱩ ᱨᱟᱯᱟᱡᱽ ᱪᱤᱠᱟᱹ ᱛᱮᱠᱚ ᱵᱤᱵᱟᱹᱫ ᱮᱱᱟ, ᱥᱮ ᱴᱩᱰᱩ ᱠᱚᱲᱟ ᱟᱨ ᱵᱮᱥᱨᱟ ᱱᱟᱪᱚᱱᱤᱭᱟᱹ ᱠᱚᱣᱟᱜ ᱠᱟᱛᱷᱟ, ᱱᱚᱝᱠᱟᱱᱟᱜ ᱚᱞ ᱫᱚ ᱱᱤᱛᱚᱜ ᱨᱮᱱ ᱦᱚᱲ ᱫᱚ ᱵᱟᱠᱚ ᱵᱟᱲᱟᱭᱟ᱾ ᱢᱤᱫ ᱵᱟᱨ ᱫᱚ ᱚᱱᱟ ᱠᱚᱦᱚᱧ ᱪᱷᱟᱯᱟᱣ ᱟᱠᱟᱫᱟ, ᱚᱱᱠᱟ ᱯᱟᱹᱦᱤᱞ ᱥᱮᱱᱟᱜ ᱡᱟᱦᱟᱸ ᱠᱚ ᱱᱟᱜᱟᱢ ᱢᱮᱱᱟᱜ ᱫᱚ᱾ ᱟᱨ ᱱᱤᱛᱚᱜ ᱫᱚ ᱡᱚᱛᱚ ᱞᱮᱠᱟᱱᱟᱜ ᱜᱮ ᱟᱫᱚ ᱥᱮᱞᱮᱫᱚᱜ ᱠᱟᱱᱟ᱾ ᱱᱮᱛᱟᱨ ᱛᱚ ᱟᱨᱚ ᱵᱚᱫᱚᱞ ᱤᱫᱤᱜ ᱠᱟᱱᱟ, ᱵᱚᱱᱚᱫᱚᱞ ᱦᱩᱭᱩᱜ ᱠᱟᱱᱟ ᱡᱚᱛᱚ ᱨᱮᱱᱟᱜ ᱜᱮ᱾ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ 42 ᱥᱮᱨᱢᱟ ᱫᱷᱩᱨᱤᱭᱟᱹ ᱢᱤᱫᱴᱟᱝ ᱯᱟᱛᱷᱟᱢ ᱟᱢᱮᱢ ᱥᱟᱯᱲᱟᱣ ᱤᱫᱤᱭᱮᱫᱟ, ᱢᱤᱫ ᱫᱷᱟᱣ ᱦᱚᱸ ᱵᱟᱝ ᱵᱚᱱᱫᱚ ᱟᱠᱟᱱᱟ, ᱱᱚᱣᱟ ᱨᱮᱱᱟᱜ ᱚᱡᱮ ᱫᱚ ᱪᱮᱫ? ᱤᱧ ᱫᱚ ᱮᱱᱟᱝ ᱨᱮ ᱢᱤᱫᱴᱟᱝ ᱠᱟᱛᱷᱟᱧ ᱞᱟᱹᱭ ᱯᱩᱨᱟᱹᱣ ᱠᱮᱫᱟ, ᱡᱮ ᱚᱡᱮ ᱫᱚ ᱤᱧᱟᱹᱜ ᱱᱚᱣᱟ ᱫᱚ ᱥᱤᱨᱟᱹ ᱥᱤᱨᱟᱹ ᱨᱮ ᱵᱚᱞᱚ ᱠᱟᱣᱫᱤᱧᱟ᱾ ᱟᱨ ᱢᱤᱫᱴᱟᱝ ᱱᱚᱠᱨᱤ ᱪᱟᱹᱠᱨᱤ ᱢᱟᱧ ᱧᱟᱢ ᱜᱚᱫ ᱟᱠᱟᱫ, ᱟᱫᱚ ᱤᱧ ᱫᱚ ᱡᱟᱦᱟᱸ ᱠᱟᱱ ᱜᱮ, ᱢᱤᱫᱴᱟᱝ ᱫᱚ ᱚᱨᱫᱷᱮᱠ ᱴᱟᱠᱟ ᱱᱟᱦᱚᱭ ᱚᱱᱟ ᱯᱟᱛᱷᱟᱢ ᱩᱪᱷᱟᱹᱱ ᱨᱮ ᱠᱷᱚᱨᱚᱪᱚᱜ ᱜᱮᱭᱟ, ᱫᱤᱥᱚᱢ ᱦᱚᱲ ᱠᱚ ᱯᱟᱲᱦᱟᱣ ᱦᱚᱪᱚᱣᱟᱱ᱾ ᱟᱨ ᱰᱷᱮᱨ ᱫᱚ ᱯᱟᱯᱟᱲᱟ ᱠᱚᱣᱟᱜ ᱡᱟᱦᱟᱸ ᱥᱟᱱᱟ, ᱩᱱᱠᱩ ᱦᱚᱸ ᱚᱱᱟ ᱥᱚᱢᱚᱭ ᱫᱚ ᱯᱷᱳᱱ ᱫᱚ ᱵᱟᱝ ᱛᱟᱦᱮᱸ ᱠᱟᱱᱟ ᱛᱚ, ᱫᱚᱢᱮ ᱪᱤᱴᱷᱤ ᱠᱚ ᱚᱞᱮᱫ ᱛᱟᱦᱮᱱᱟ, "ᱯᱟᱛᱷᱟᱢ ᱜᱚᱢᱠᱮ ᱵᱟᱞᱮ ᱧᱟᱢ ᱮᱫᱟ, ᱵᱟᱞᱮ ᱧᱟᱢ ᱮᱫᱟ, ᱩᱥᱟᱹᱨᱟ ᱠᱩᱞ ᱟᱞᱮ ᱢᱮ, ᱢᱤᱫᱴᱮᱱ ᱜᱮ ᱯᱟᱛᱷᱟᱢ ᱢᱮᱱᱟᱜ ᱛᱟᱵᱚᱱᱟ ᱥᱤᱞᱤ, ᱟᱫᱚ ᱱᱚᱣᱟ ᱥᱤᱞᱤ ᱫᱚ ᱟᱹᱰᱤ ᱥᱴᱮᱱᱰᱟᱨᱰ ᱯᱟᱛᱷᱟᱢ, ᱟᱢ ᱠᱩᱞ ᱟᱞᱮ ᱢᱮ᱾" ᱟᱫᱚ ᱩᱱᱠᱩᱣᱟᱜ ᱡᱟᱦᱟᱸ ᱯᱟᱯᱟᱲᱦᱟᱣ ᱨᱮᱱᱟᱜ ᱥᱟᱱᱟ ᱜᱮ ᱤᱧ ᱫᱚ ᱟᱨᱚ ᱱᱤᱛ ᱦᱟᱹᱵᱤᱡ ᱮ ᱫᱚᱦᱚ ᱟᱠᱟᱫᱤᱧᱟ᱾ ᱯᱟᱲᱦᱟᱣ ᱠᱚ ᱡᱟᱦᱟᱸ ᱠᱚ ᱠᱷᱚᱭ ᱠᱟᱱ ᱫᱚ, ᱚᱱᱠᱟ ᱞᱮᱠᱟ ᱥᱟᱯᱲᱟᱣ ᱤᱧ ᱠᱩᱨᱩᱢᱩᱴᱩᱭᱮᱫᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱥᱤᱞᱤ ᱯᱟᱛᱷᱟᱢ ᱵᱟᱵᱚᱫ ᱛᱮ᱾ ᱜᱚᱢᱠᱮ, ᱛᱟᱦᱞᱮ ᱧᱮᱞᱚᱜᱚᱜ ᱠᱟᱱᱟ, ᱟᱢᱟᱜ ᱥᱟᱶᱦᱮᱫ ᱪᱟᱨᱪᱟ ᱥᱮ ᱥᱤᱞᱤ ᱯᱟᱛᱷᱟᱢ, ᱡᱷᱚᱛᱚᱣᱟᱜ ᱜᱮ ᱩᱫᱽᱜᱟᱹᱣ ᱤᱡ ᱞᱮᱠᱟ ᱛᱮᱫᱚ ᱯᱟᱛᱷᱟᱢ ᱥᱮ ᱚᱱᱚᱞᱤᱭᱟᱹ ᱠᱚᱜᱮ᱾ ᱢᱚᱱᱮ ᱠᱚ ᱟᱹᱜᱩ ᱟᱠᱟᱫ ᱛᱤᱧᱟᱹ ᱰᱷᱮᱨ, ᱱᱚᱣᱟ ᱨᱮ ᱥᱟᱨᱥᱟᱣ ᱠᱟᱱ ᱛᱤᱧᱟᱹ ᱰᱷᱮᱨ᱾ ᱩᱱᱠᱩ ᱜᱮ ᱩᱫᱽᱜᱟᱹᱣ ᱤᱡ ᱦᱮᱸ, ᱦᱮᱸ, ᱤᱧ ᱠᱚ ᱩᱫᱽᱜᱟᱹᱣ ᱠᱟᱫᱤᱧᱟ᱾ ᱩᱱᱠᱩᱣᱟᱜ ᱚᱞ ᱵᱮᱞ, ᱩᱱᱠᱩᱣᱟᱜ ᱢᱚᱱ ᱨᱮᱱᱟᱜ ᱡᱟᱦᱟᱸ ᱛᱮᱛᱟᱝ, ᱢᱚᱱᱮ ᱨᱮᱱᱟᱜ ᱡᱟᱦᱟᱸ ᱛᱮᱛᱟᱝ, ᱚᱱᱠᱟᱱᱟᱜ ᱤᱭᱟᱹ ᱜᱮ ᱤᱧ ᱫᱚ ᱯᱟᱛᱷᱟᱢ ᱨᱮ ᱱᱤᱛ ᱦᱚᱸ ᱠᱚ ᱡᱤᱭᱟᱹᱫ ᱫᱚᱦᱚ ᱟᱠᱟᱫᱤᱧᱟ᱾ ᱜᱚᱢᱠᱮ, ᱱᱤᱛᱚᱜ ᱛᱚ ᱡᱩᱜᱽ ᱵᱚᱫᱚᱞᱚᱜ ᱠᱟᱱᱟ, ᱡᱩᱜᱽ ᱵᱚᱫᱚᱞᱚᱜ ᱥᱟᱶ ᱥᱟᱶᱛᱮ ᱟᱵᱚᱣᱟᱜ ᱥᱟᱶᱛᱟ ᱨᱮᱱᱟᱜ ᱟᱹᱰᱤ ᱯᱟᱦᱴᱟ ᱜᱮ ᱵᱚᱫᱚᱞᱚᱜ ᱪᱤᱛᱟᱹᱨ ᱧᱮᱞᱚᱜᱚᱜ ᱠᱟᱱᱟ᱾ ᱚᱱᱠᱟᱜᱮ ᱯᱟᱛᱷᱟᱢ ᱨᱮᱦᱚᱸ ᱧᱮᱞᱚᱜᱚᱜ ᱠᱟᱱᱟ, ᱱᱮᱛᱟᱨ ᱚᱱᱞᱟᱭᱤᱱ ᱛᱮ ᱡᱟᱦᱟᱸ ᱠᱚ ᱞᱟᱹᱭᱫᱟ ᱤ-ᱯᱟᱛᱷᱟᱢ, ᱟᱹᱰᱤ ᱜᱟᱱ ᱜᱮ ᱩᱪᱷᱟᱹᱱᱚᱜ ᱠᱟᱱᱟ᱾ ᱛᱚ ᱱᱚᱣᱟ ᱵᱟᱵᱚᱫ ᱛᱮ ᱟᱢᱟᱜ ᱦᱩᱫᱤᱥ ᱫᱚ ᱚᱠᱟ ᱞᱮᱠᱟ? ᱴᱷᱤᱠ ᱜᱮᱭᱟ, ᱤ-ᱯᱟᱛᱷᱟᱢ ᱦᱚᱸ ᱱᱟᱯᱟᱭ ᱠᱟᱛᱷᱟ ᱠᱟᱱ ᱜᱮᱭᱟ᱾ ᱛᱚ ᱟᱵᱚᱨᱮᱱ ᱦᱚᱲ ᱫᱚ ᱰᱷᱮᱨ ᱛᱚ ᱤ-ᱯᱟᱛᱷᱟᱢ ᱛᱚ ᱵᱟᱠᱚ ᱯᱟᱲᱦᱟᱣ ᱫᱟᱲᱮᱭᱟᱜᱼᱟ, ᱵᱟᱝᱠᱚ ᱧᱟᱢᱟ᱾ ᱢᱳᱵᱟᱭᱤᱞ ᱫᱚ ᱱᱚᱜᱼᱚᱭ ᱥᱩᱨ ᱫᱤᱱ ᱦᱮᱡ ᱟᱠᱟᱱᱟ᱾ ᱚᱱᱟ ᱫᱷᱟᱞᱯᱟ ᱫᱷᱟᱞᱯᱟ ᱢᱳᱵᱟᱭᱤᱞ, ᱯᱟᱹᱦᱤᱞ ᱛᱚ ᱠᱟᱹᱴᱤᱡ ᱠᱟᱹᱴᱤᱡᱟᱜ ᱛᱟᱦᱮᱸ ᱠᱟᱱᱟ᱾ ᱟᱫᱚ ᱩᱱ ᱛᱚ ᱤ-ᱯᱟᱛᱷᱟᱢ ᱫᱚ ᱵᱟᱝ ᱜᱟᱱᱚᱜ ᱠᱟᱱ ᱛᱟᱦᱮᱱᱟ ᱥᱮ᱾ ᱟᱫᱚ ᱤ-ᱯᱟᱛᱷᱟᱢ ᱥᱤᱠᱠᱷᱤᱛᱚ ᱦᱚᱲ ᱞᱟᱹᱜᱤᱫ ᱫᱚ ᱴᱷᱤᱠ ᱜᱮᱭᱟ, ᱱᱚᱰᱮ ᱠᱷᱚᱱ ᱦᱟᱸᱰᱮ ᱢᱤᱫ ᱜᱷᱟᱹᱲᱤᱡ ᱛᱮᱠᱚ ᱧᱟᱢ ᱜᱚᱫ ᱫᱟ᱾ ᱢᱮᱱᱠᱷᱟᱱ ᱥᱟᱫᱷᱟᱨᱚᱱ ᱦᱚᱲ ᱞᱟᱹᱜᱤᱫ, ᱟᱵᱚᱨᱮᱱ ᱟᱛᱳ ᱚᱲᱟᱜ ᱨᱮᱱ ᱱᱟᱹᱱᱤ ᱥᱟᱹᱱᱤ ᱦᱚᱲ ᱠᱚᱫᱚ ᱤ-ᱯᱟᱛᱷᱟᱢ ᱨᱮᱭᱟᱜ ᱢᱚᱨᱢᱚ ᱫᱚ ᱵᱟᱠᱚ ᱵᱩᱡᱽ ᱫᱟᱲᱮ ᱛᱟᱵᱚᱱ ᱠᱟᱱᱟ᱾ ᱠᱩᱨᱩᱢᱩᱴᱩ ᱫᱚ ᱠᱚ ᱠᱚᱨᱟᱣ ᱮᱫᱟ᱾ ᱠᱩᱨᱩᱢᱩᱴᱩ ᱫᱚᱠᱚ ᱠᱚᱨᱟᱣ ᱮᱫᱟ, ᱦᱮᱸ, ᱤ-ᱯᱟᱛᱷᱟᱢ ᱩᱪᱷᱟᱹᱱᱚᱜ ᱠᱟᱱᱟ᱾ ᱥᱟᱶᱛᱮ ᱚᱠᱟ ᱞᱮᱠᱟ ᱵᱷᱟᱵᱛᱮ ᱡᱩᱜᱽ ᱥᱟᱞᱟᱜ ᱛᱟᱞ ᱢᱤᱞᱟᱹᱣ ᱠᱟᱛᱮ ᱛᱟᱦᱮᱸ᱾ ᱱᱚᱣᱟ ᱫᱚ ᱥᱟᱨᱦᱟᱣ ᱨᱮᱱᱟᱜ ᱜᱮ, ᱵᱷᱟᱜᱤ ᱜᱮ ᱦᱩᱭᱩᱜ ᱠᱟᱱᱟ᱾ ᱜᱚᱢᱠᱮ, ᱱᱚᱰᱮ ᱞᱟᱹᱭ ᱛᱟᱵᱚᱱ ᱢᱮ, ᱟᱢ ᱛᱚ ᱵᱷᱤᱱᱟᱹ ᱵᱷᱤᱱᱟᱹ ᱜᱟᱶᱛᱟ ᱠᱚ ᱥᱟᱞᱟᱜ ᱡᱚᱯᱲᱟᱣ ᱛᱟᱦᱮᱸ ᱠᱟᱱᱟᱢ ᱥᱮ ᱱᱤᱛ ᱦᱚᱸ ᱢᱮᱱᱟᱢ ᱜᱮᱭᱟ? ᱚᱠᱟ ᱠᱚ ᱜᱟᱶᱛᱟ ᱠᱚ ᱥᱟᱶ ᱡᱚᱯᱲᱟᱣ ᱢᱮᱱᱟᱢᱟ? ᱜᱟᱶᱛᱟ ᱚᱱᱠᱟᱧ ᱞᱟᱹᱭ ᱞᱮᱠᱷᱟᱱ ᱛᱚ ᱜᱚᱢᱠᱮ ᱟᱹᱰᱤ ᱩᱛᱟᱹᱨ ᱜᱮ ᱢᱮᱱᱟᱜᱼᱟ᱾ ᱢᱟᱱᱮ ᱮᱛᱚᱦᱚᱵ ᱫᱚ ᱟᱞᱮ ᱯᱩᱨᱩᱞᱤᱭᱟᱹ ᱡᱮᱞᱟ ᱨᱮᱜᱮ 1983 ᱨᱮ ᱢᱤᱫᱴᱮᱱ ᱜᱟᱶᱛᱟ ᱞᱮ ᱵᱮᱨᱮᱫ ᱞᱮᱫᱟ, ᱯᱩᱨᱩᱞᱤᱭᱟᱹ ᱥᱟᱱᱛᱟᱲᱤ ᱥᱟᱶᱦᱮᱫ ᱢᱟᱰᱮᱨ᱾ ᱚᱱᱟᱜᱮ ᱛᱟᱭᱚᱢ ᱛᱮᱫᱚ ᱯᱩᱨᱩᱞᱤᱭᱟᱹ ᱥᱟᱱᱛᱟᱞᱤ ᱞᱤᱴᱟᱨᱟᱨᱤ ᱥᱳᱥᱟᱭᱴᱤ ᱦᱩᱭᱮᱱᱟ, ᱡᱟᱦᱟᱸ ᱫᱚ ᱵᱟᱝᱞᱟ ᱛᱮᱫᱚ ᱥᱟᱱᱛᱟᱞᱤ ᱥᱟᱦᱤᱛᱛᱚ ᱯᱚᱨᱤᱥᱚᱫᱽ ᱯᱩᱨᱩᱞᱤᱭᱟᱹ᱾ ᱤᱧ ᱦᱚᱸ ᱚᱱᱟ ᱨᱮ ᱢᱤᱫᱴᱮᱱ ᱥᱮᱠᱨᱮᱴᱟᱨᱤ ᱞᱮᱠᱟᱛᱮ ᱟᱭᱢᱟ ᱫᱤᱱᱤᱧ ᱛᱟᱦᱮᱸ ᱠᱟᱱᱟ᱾ ᱟᱨ ᱚᱱᱟ ᱛᱟᱭᱚᱢ 1988 ᱥᱟᱞ ᱨᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ, All India Santali Writers Association ᱵᱮᱨᱮᱫ ᱮᱱᱟ᱾ ᱱᱤᱛ ᱦᱚᱸ ᱫᱤᱥᱟᱹ ᱢᱮᱱᱟᱜ ᱛᱤᱧᱟᱹ, ᱠᱷᱚᱲᱚᱜᱽᱯᱩᱨ ᱨᱮᱱᱟᱜ ᱩᱛᱠᱚᱞ ᱵᱤᱫᱽᱫᱟᱯᱤᱴ ᱨᱮ᱾ ᱚᱸᱰᱮ ᱦᱚᱸ ᱤᱧ ᱫᱚ ᱮᱛᱚᱦᱚᱵ ᱠᱷᱚᱱ ᱜᱮ ᱵᱷᱟᱭᱤᱥ ᱯᱨᱮᱥᱤᱰᱮᱱᱴ ᱞᱮᱠᱟᱛᱮ ᱠᱚ ᱫᱚᱦᱚ ᱞᱤᱫᱤᱧᱟ᱾ ᱟᱭᱢᱟ ᱫᱤᱱᱤᱧ ᱛᱟᱦᱮᱸ ᱠᱟᱱᱟ ᱚᱱᱟ ᱨᱮᱦᱚᱸ᱾ ᱱᱚᱛᱮ ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱨᱮᱦᱚᱸᱧ ᱛᱟᱦᱮᱸ ᱠᱟᱱᱟ᱾ ᱟᱨ ᱱᱚᱝᱠᱟ ᱵᱟᱸᱠᱩᱲᱟ ᱡᱮᱞᱟ ᱨᱮ ᱢᱤᱫᱴᱮᱱ ᱦᱚᱲ ᱟᱲᱟᱝ ᱩᱪᱷᱟᱹᱱ ᱠᱚᱢᱤᱴᱤ ᱛᱟᱦᱮᱸ ᱠᱟᱱ ᱛᱟᱠᱚᱣᱟ, ᱩᱱᱠᱩ ᱠᱚᱢᱤᱴᱤ ᱨᱮᱦᱚᱸ ᱠᱚ ᱫᱚᱦᱚ ᱞᱤᱫᱤᱧᱟ᱾ ᱤᱱᱟᱹ ᱥᱩᱢᱩᱝ ᱫᱚ ᱵᱟᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱢᱟᱹᱡᱷᱤ ᱯᱟᱨᱜᱟᱱᱟ ᱢᱚᱦᱚᱞ ᱨᱮᱦᱚᱸ ᱯᱩᱨᱩᱞᱤᱭᱟᱹ ᱥᱟᱠᱷᱟ ᱨᱮᱱ ᱤᱧ ᱫᱚ ᱡᱚᱜᱽ ᱯᱟᱨᱜᱟᱱᱟᱧ ᱛᱟᱦᱮᱸ ᱠᱟᱱᱟ ᱮᱛᱚᱦᱚᱵ ᱨᱮᱫᱚ᱾ ᱟᱨ ᱢᱤᱫᱴᱮᱱ ᱫᱤᱥᱟᱹ ᱵᱟᱝ ᱦᱤᱡᱩᱜ ᱠᱟᱱ ᱛᱤᱧᱟᱹ᱾ ᱱᱚᱝᱠᱟ ᱟᱭᱢᱟ ᱟᱭᱢᱟ ᱠᱟᱹᱴᱤᱡ ᱦᱟᱯᱲᱟᱜ ᱡᱚᱛᱚ ᱜᱟᱶᱛᱟ ᱨᱮᱜᱮ ᱢᱮᱥᱟ ᱫᱩᱧ ᱛᱟᱦᱮᱸ ᱠᱟᱱᱟ, ᱜᱚᱲᱚ ᱦᱚᱧ ᱜᱚᱲᱚ ᱟᱠᱚ ᱠᱟᱱ ᱛᱟᱦᱮᱱᱟ᱾ ᱟᱨ ᱥᱩᱥᱟᱹᱨ ᱜᱟᱶᱛᱟ, ᱡᱟᱦᱟᱸ ᱮᱱᱟᱝ ᱞᱟᱹᱭ ᱞᱟᱹᱭ ᱛᱤᱧ ᱦᱤᱲᱤᱧ, ᱥᱩᱥᱟᱹᱨ ᱜᱟᱶᱛᱟ, ᱯᱩᱨᱩᱞᱤᱭᱟᱹ ᱡᱮᱞᱟ ᱥᱩᱥᱟᱹᱨ ᱜᱟᱶᱛᱟ ᱢᱤᱫᱴᱮᱱ ᱛᱟᱦᱮᱸ ᱠᱟᱱᱟ᱾ ᱚᱱᱟᱨᱮ ᱮᱛᱚᱦᱚᱵ ᱫᱚ ᱚᱸᱰᱮ ᱠᱷᱚᱱ ᱜᱮ, ᱥᱩᱥᱟᱹᱨ ᱜᱟᱶᱛᱟ ᱨᱮ 70 ᱫᱚᱥᱚᱠ ᱨᱮᱱᱟᱜ ᱠᱟᱛᱷᱟᱧ ᱞᱟᱹᱭ ᱮᱫᱟ᱾ ᱟᱪᱪᱷᱟ, ᱟᱨ ᱱᱤᱛᱚᱜ ᱦᱚᱸ ᱚᱱᱠᱟ ᱜᱮᱢ ᱠᱟᱹᱢᱤ ᱤᱫᱤᱭᱮᱫ ᱜᱮᱭᱟ? ᱱᱤᱛᱚᱜ ᱦᱚᱸ ᱚᱱᱠᱟ ᱜᱤᱧ ᱠᱟᱹᱢᱤᱭᱮᱫᱟ᱾ ᱟᱫᱚ ᱚᱱᱟ ᱜᱟᱶᱛᱟ ᱠᱚᱫᱚ ᱡᱚᱛᱚ ᱨᱟᱹᱯᱩᱫ ᱤᱫᱤᱜ ᱠᱟᱱᱟ ᱛᱚ, ᱟᱫᱚ ᱚᱱᱟ ᱠᱚᱨᱮ ᱫᱚ ᱵᱟᱹᱱᱩᱜ ᱜᱮᱭᱟ ᱱᱤᱛᱚᱜ ᱫᱚ᱾ ᱮᱴᱟᱜ ᱜᱟᱶᱛᱟ ᱠᱚ ᱮᱴᱟᱜ ᱜᱟᱶᱛᱟ ᱠᱚ ᱱᱟᱣᱟ ᱱᱟᱣᱟ ᱦᱩᱭᱩᱜ ᱠᱟᱱᱟ᱾ ᱜᱚᱢᱠᱮ, ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ ᱫᱚ ᱱᱚᱰᱮ ᱜᱮᱞᱟᱝ ᱢᱩᱪᱟᱹᱫᱟ᱾ ᱟᱨᱦᱚᱸ ᱧᱟᱯᱟᱢ ᱦᱩᱭᱩᱜᱼᱟ ᱫᱚᱥᱟᱨ ᱦᱟᱹᱴᱤᱧ ᱨᱮ᱾ ᱛᱮᱦᱮᱧ ᱫᱚ ᱱᱤᱱᱟᱹᱜ ᱜᱮ, ᱢᱟ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ ᱛᱟᱦᱮᱸᱭᱮᱱᱟ᱾ ᱟᱸᱡᱚᱢ ᱠᱮᱫ ᱛᱟᱵᱚᱱᱟᱯᱮ ᱥᱤᱞᱤ ᱯᱟᱛᱷᱟᱢ ᱥᱟᱶ ᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱚᱣᱟ ᱫᱚ ᱨᱮᱠᱚᱨᱰᱤᱝ ᱦᱩᱭ ᱞᱮᱱᱟ ᱤᱝᱨᱮᱡᱤ 2023 ᱥᱟᱞᱮ ᱨᱮᱭᱟᱜ ᱮᱯᱨᱤᱞ ᱪᱟᱸᱫᱚ 6 ᱢᱟᱹᱦᱤᱛ ᱨᱮ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ 21 ᱡᱩᱞᱟᱭ ᱥᱤᱸᱜᱮ ᱢᱟᱦᱟ ᱦᱤᱞᱳᱜ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧ ᱟᱠᱚ ᱢᱟᱞᱚᱛᱤ ᱢᱟᱱᱰᱤ ᱟᱨ ᱥᱟᱶᱛᱮᱱ ᱠᱚ, ᱰᱮᱵᱷᱤᱰ ᱵᱟᱥᱠᱮ ᱟᱨ ᱥᱟᱶᱛᱮᱱ ᱠᱚ, ᱜᱩᱨᱩᱢᱩᱱᱤ ᱴᱩᱰᱩ ᱟᱨ ᱥᱟᱶᱛᱮᱱ ᱠᱚ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱳᱨᱟᱪᱟᱸᱫᱽ ᱴᱩᱰᱩᱣᱟᱜ ᱡᱤᱭᱚᱱ ᱟᱨ ᱥᱟᱶᱦᱮᱫ ᱠᱟᱹᱢᱤ ᱦᱚᱨᱟ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱮᱥᱤᱥᱴᱮᱱᱴ ᱯᱨᱚᱯᱷᱮᱥᱟᱨ ᱫᱷᱚᱱᱮᱥᱣᱚᱨ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾